ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧᱟᱜ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱠᱷᱚᱱ ᱡᱟᱦᱟᱸᱭ ᱮᱱᱛᱮ ᱢᱩᱲᱩᱫ ᱠᱚ ᱟᱨᱠᱤ, ᱠᱚᱢᱤᱴᱤ ᱠᱚ ᱱᱚᱰᱮ ᱠᱚ ᱥᱮᱴᱮᱨ ᱞᱮᱱᱟ ᱥᱟᱛᱨᱟᱜᱟᱪᱷᱤ, ᱱᱚᱣᱟ ᱟᱫᱚᱨᱥᱚ ᱯᱚল্লী, ᱱᱚᱣᱟ ᱨᱮᱱᱟᱜ ᱡᱟᱭᱜᱟ ᱠᱟᱱᱟ ᱟᱨᱠᱤ᱾ ᱛᱚ ᱱᱚᱰᱮᱱᱟᱜ ᱛᱮᱦᱮᱧ ᱫᱩᱲᱩᱵ ᱧᱟᱯᱟᱢ ᱦᱩᱭᱱᱟ, ᱟᱨ ᱱᱟᱜ ᱠᱷᱟᱱ ᱛᱟᱭᱚᱢ ᱫᱟᱨᱟᱢ ᱡᱟᱦᱟᱸ 18-19 ᱡᱟᱦᱟᱸ ᱠᱳᱞᱠᱟᱛᱟ ᱱᱟᱜᱟᱨ ᱨᱮ ᱦᱩᱭᱩᱜ ᱠᱟᱱ ᱛᱟᱵᱚᱱᱟ ᱟᱵᱚᱣᱟᱜ ᱱᱟᱜ ᱯᱨᱳᱜᱨᱟᱢ, ᱚᱱᱟ ᱫᱚ ᱛᱤᱱᱟᱹᱜ ᱥᱮᱨᱢᱟ ᱨᱮᱱᱟᱜ ᱠᱟᱱᱟ? 38᱾ ᱦᱮᱸ, 38 ᱥᱮᱨᱢᱟ ᱟᱨᱠᱤ᱾ ᱛᱚ ᱚᱸᱰᱮ ᱱᱟᱜ ᱠᱷᱟᱱ ᱨᱚᱵᱤᱱᱫᱨᱚ ᱥᱚᱫᱚᱱ ᱨᱮᱱᱟᱜ ᱢᱟᱱᱟᱜ ᱠᱟᱱᱟ ᱠᱳᱞᱠᱟᱛᱟ ᱱᱟᱜᱟᱨ ᱨᱮ᱾ ᱟᱨ ᱚᱱᱟ ᱱᱤᱭᱮ ᱜᱮ ᱱᱟᱜ ᱠᱷᱟᱱ ᱱᱚᱰᱮ ᱫᱩᱯᱲᱩᱵ ᱦᱩᱭ ᱞᱮᱱᱟ᱾ ᱟᱨ ᱚᱱᱟᱜᱮ ᱱᱚᱰᱮᱱᱟᱜ ᱠᱤᱪᱷᱩ ᱥᱟᱞᱟ ᱜᱚᱴᱟ ᱦᱩᱭᱱᱟ, ᱟᱨᱚ ᱢᱮᱱᱟᱜ ᱜᱮᱭᱟ ᱱᱟᱜ, ᱫᱩᱲᱩᱵ ᱫᱚ ᱦᱩᱭᱩᱜ ᱜᱮᱭᱟ ᱟᱨᱠᱤ᱾ ᱟᱨ ᱪᱚᱞᱚ ᱱᱟᱜ ᱠᱷᱟᱱ ᱟᱨ ᱱᱚᱣᱟ ᱚᱠᱚᱭ ᱠᱚ ᱪᱮᱫ ᱠᱚᱠᱚ ᱞᱟᱹᱭ ᱠᱮᱫ ᱛᱟᱵᱚᱱᱟ, ᱚᱠᱚᱭ ᱠᱚ ᱥᱮᱴᱮᱨ ᱞᱮᱱᱟ ᱠᱚ ᱱᱚᱣᱟ ᱵᱷᱤᱰᱤᱭᱳ ᱨᱮ, ᱟᱨ ᱧᱮᱞ ᱛᱟᱵᱚᱱ ᱯᱮ᱾ ᱟᱨ ᱟᱯᱮᱭᱟᱜ ᱫᱤᱥ ᱦᱩᱫᱤᱥ ᱮᱢ ᱛᱟᱵᱚᱱ ᱯᱮ᱾ ᱟᱨ ᱱᱚᱣᱟ ᱤᱧ ᱯᱟᱦᱴᱟ ᱠᱷᱚᱱᱟᱜ ᱦᱚᱸ ᱛᱟᱦᱮᱱ ᱠᱟᱱᱟ, ᱟᱵᱚ ᱥᱟᱱᱟᱢ ᱦᱚᱲ ᱫᱚᱢᱮᱞ ᱫᱚᱢᱮᱞ ᱥᱚᱦᱚᱨ ᱥᱮᱴᱮᱨᱚᱜ ᱛᱟᱵᱚᱱ ᱯᱮ ᱠᱳᱞᱠᱟᱛᱟ ᱱᱟᱜᱟᱨ ᱨᱮ᱾ ᱮᱠᱫᱚᱢ ᱨᱟᱹᱥᱠᱟᱹ ᱥᱟᱞᱟᱜ᱾ ᱦᱳᱭ᱾ ᱟᱨ ᱚᱸᱰᱮ ᱵᱚᱱ ᱧᱟᱯᱟᱢᱚᱜᱼᱟ᱾ ᱮᱠᱫᱚᱢ᱾ 18-19, ᱱᱚᱣᱟ ᱚᱠᱴᱳᱵᱚᱨ ᱠᱟᱱᱟ ᱟᱨᱠᱤ᱾ ᱴᱷᱤᱠ ᱜᱮᱭᱟ᱾ ᱥᱚᱢᱚᱭ ᱢᱮᱱᱟᱜ ᱜᱮ ᱛᱟᱵᱚᱱᱟ᱾ ᱦᱳᱭ, ᱥᱚᱢᱚᱭ ᱢᱮᱱᱟᱜ ᱜᱮᱭᱟ᱾ ᱦᱳᱭ᱾ ᱟᱨ ᱱᱚᱣᱟ ᱢᱮᱥᱮᱡᱽ ᱧᱮᱞ ᱛᱟᱵᱚᱱ ᱯᱮ᱾ ᱟᱨ ᱟᱵᱚ ᱵᱚᱱ ᱵᱟᱲᱟᱭ ᱜᱮᱭᱟ, ᱥᱤᱠᱷᱱᱟᱹᱛ ᱜᱮ ᱦᱩᱭᱩᱜ ᱠᱟᱱᱟ ᱢᱟᱨᱟᱝ ᱰᱟᱦᱟᱨ᱾ ᱦᱮᱸ ᱥᱮ? ᱮᱠᱫᱚᱢ᱾ ᱦᱮᱸ ᱥᱮ? ᱮᱠᱫᱚᱢ᱾ ᱟᱨ ᱱᱚᱣᱟ ᱛᱮᱜᱮ ᱟᱵᱚ ᱵᱚ ᱞᱟᱦᱟ ᱫᱟᱲᱮᱭᱟᱜᱼᱟ᱾ ᱟᱨ ᱡᱟᱦᱟᱸᱭ ᱦᱚᱲ ᱥᱤᱠᱷᱱᱟᱹᱛ ᱛᱮ ᱦᱚᱭᱛᱳ ᱵᱟᱠᱚ ᱞᱟᱦᱟ ᱫᱟᱲᱮ ᱠᱟᱫᱟ, ᱩᱱᱠᱩ ᱱᱤᱛᱚᱜ ᱦᱚᱸᱠᱚ ᱵᱩᱡᱷᱟᱹᱣᱮᱫ ᱜᱮᱭᱟ ᱥᱮ ᱩᱭᱦᱟᱹᱨᱮᱫ ᱜᱮᱭᱟ ᱠᱚ ᱡᱮ ᱥᱟᱹᱨᱤᱜᱮ ᱟᱨ ᱠᱟᱹᱴᱤᱡ ᱥᱤᱠᱷᱱᱟᱹᱛ ᱛᱟᱦᱮᱸ ᱞᱮᱱᱠᱷᱟᱱ ᱢᱟᱱᱮ ᱪᱮᱫ ᱪᱚ ᱦᱩᱭ ᱠᱚᱜᱼᱟ᱾ ᱛᱚ ᱚᱱᱠᱟᱜᱮ ᱟᱨ ᱱᱩᱠᱩ ᱜᱚᱢᱠᱮ ᱠᱚ ᱚᱠᱚᱭ ᱠᱚ ᱪᱮᱫ ᱠᱚᱠᱚ ᱞᱟᱹᱭ ᱠᱮᱫ ᱛᱟᱵᱚᱱᱟ, ᱚᱱᱟ ᱦᱚᱸᱵᱚᱱ ᱟᱸᱡᱚᱢᱟ᱾ ᱟᱨ ᱪᱚᱞᱚ ᱱᱚᱣᱟ ᱵᱷᱤᱰᱤᱭᱳ ᱠᱚᱱᱴᱤᱱᱤᱭᱩ ᱨᱮ ᱛᱟᱦᱮᱱ ᱛᱟᱵᱚᱱ ᱯᱮ᱾ ᱦᱟᱣᱲᱟ ᱨᱮᱱᱟᱜ ᱥᱟᱸᱛᱨᱟᱜᱟᱪᱷᱤ, ᱟᱨ ᱥᱟᱸᱛᱨᱟᱜᱟᱪᱷᱤ ᱨᱮᱜᱮ ᱢᱮᱱᱟᱜᱼᱟ ᱟᱫᱚᱨᱥᱚ ᱯᱚল্লী ᱟᱹᱫᱤᱵᱟᱹᱥᱤ ᱢᱚᱦᱤᱞᱟ ᱩᱱᱱᱚᱭᱚᱱ ᱥᱚᱢᱤᱛᱤ᱾ ᱟᱨ ᱚᱱᱟ ᱰᱟᱹᱦᱤ ᱨᱮᱜᱮ ᱛᱮᱦᱮᱧ ᱢᱤᱫᱴᱟᱝ ᱜᱟᱞᱢᱟᱨᱟᱣ ᱥᱟᱯᱲᱟᱣ ᱠᱟᱱᱟ All India Santali Writers Conference ᱵᱟᱠᱷᱨᱟᱛᱮ᱾ ᱟᱨ All India Santali Writers Association ᱨᱮᱱ ᱥᱮᱱᱴᱨᱟᱞ ᱠᱚᱢᱤᱴᱤ ᱨᱮᱱ ᱯᱨᱮᱥᱤᱰᱮᱱᱴ, ᱵᱷᱟᱭᱤᱥ ᱯᱨᱮᱥᱤᱰᱮᱱᱴ, ᱡᱮᱱᱟᱨᱮᱞ ᱥᱮᱠᱨᱮᱴᱟᱨᱤ ᱮᱢᱟᱱ ᱜᱚᱢᱠᱮ ᱠᱚ ᱱᱚᱰᱮ ᱠᱚ ᱥᱮᱴᱮᱨ ᱟᱠᱟᱱᱟ᱾ ᱟᱫᱚ ᱱᱤᱭᱟᱹ ᱥᱮᱨᱢᱟ ᱠᱤᱭᱟᱹ ᱢᱤᱫᱴᱟᱝ ᱡᱚᱢᱮᱞᱟᱭ ᱵᱟᱠᱷᱨᱟ ᱥᱟᱹᱛ ᱥᱟᱯᱲᱟᱣ ᱠᱟᱹᱢᱤ ᱦᱚᱨᱟ ᱪᱟᱞᱟᱜ ᱠᱟᱱᱟ᱾ ᱟᱫᱚ ᱛᱮᱦᱮᱧ ᱯᱳᱭᱞᱳ ᱜᱟᱞᱢᱟᱨᱟᱣ ᱱᱚᱰᱮ ᱥᱟᱯᱲᱟᱣ ᱠᱟᱱᱟ᱾ ᱟᱨ ᱚᱸᱰᱮ ᱱᱚᱣᱟ ᱞᱟᱹᱭ ᱛᱮᱜᱮ ᱟᱵᱚᱨᱮᱱ ᱯᱨᱮᱥᱤᱰᱮᱱᱴ ᱜᱚᱢᱠᱮ ᱢᱤᱫ ᱵᱟᱨ ᱠᱟᱛᱷᱟ ᱞᱟᱹᱭ ᱨᱮᱱᱟᱜ ᱤᱧ ᱱᱮᱦᱚᱨᱟᱭᱟ ᱟᱨᱠᱤ᱾ ᱫᱩᱲᱩᱵ ᱠᱟᱛᱮ ᱡᱚᱦᱟᱨ ᱜᱮ᱾ ᱴᱷᱤᱠ, ᱵᱟᱥ, ᱴᱷᱤᱠ ᱜᱮᱭᱟ, ᱢᱟ ᱞᱟᱹᱭ ᱢᱮ᱾ ᱴᱷᱤᱠ᱾ All India Santali Writers Association ᱟᱜ ᱮᱱᱩᱣᱟᱞ ᱠᱚᱱᱯᱷᱟᱨᱮᱱᱥ, 38 ᱮᱱᱩᱣᱟᱞ ᱠᱚᱱᱯᱷᱟᱨᱮᱱᱥ ᱱᱤᱭᱟᱹ ᱫᱷᱟᱣ ᱥᱟᱭᱤᱡ ᱦᱩᱭ ᱠᱟᱱᱟ ᱳᱭᱮᱥᱴ ᱵᱮᱝᱜᱚᱞ ᱨᱮᱱᱟᱜ ᱠᱳᱞᱠᱟᱛᱟ ᱱᱟᱜᱟᱨ ᱨᱚᱵᱤᱱᱫᱨᱚ ᱥᱚᱫᱚᱱ ᱨᱮ 18-19 ᱚᱠᱴᱳᱵᱚᱨ᱾ ᱱᱮᱥ ᱱᱚᱰᱮ ᱟᱭᱥᱟ ᱥᱟᱶᱛᱮ ᱞᱤᱴᱟᱨᱟᱨᱤ ᱯᱷᱮᱥᱴᱤᱵᱷᱟᱞ ᱥᱮ ᱦᱮᱞᱢᱮᱞ ᱟᱠᱟᱱ ᱵᱚᱱ ᱥᱟᱭᱤᱡ ᱦᱩᱭᱩᱜᱼᱟ᱾ ᱛᱮᱦᱮᱧ ᱚᱱᱟ ᱵᱟᱨᱮ ᱛᱮᱜᱮ ᱱᱚᱣᱟ ᱥᱟᱸᱛᱨᱟᱜᱟᱹᱪᱷᱤ ᱨᱮ ᱫᱩᱲᱩᱵ ᱜᱟᱞᱢᱟᱨᱟᱣ ᱦᱩᱭ ᱞᱮᱱᱟ᱾ ᱱᱚᱰᱮ ᱛᱮᱦᱮᱧ ᱮᱛᱚᱦᱚᱵ ᱨᱮ ᱜᱟᱞᱢᱟᱨᱟᱣ ᱦᱩᱭᱱᱟ ᱠᱟᱹᱢᱤᱭᱟᱹ ᱠᱚᱢᱤᱴ ᱵᱟᱨᱮᱛᱮ᱾ ᱟᱨ ᱛᱮᱦᱮᱧᱟᱜ ᱟᱠᱷᱲᱟ ᱠᱷᱚᱱᱟᱜ ᱜᱮ ᱛᱟᱢᱟᱢ ᱚᱱᱚᱞᱤᱭᱟᱹ ᱠᱚ ᱥᱮ ᱵᱷᱟᱨᱚᱛ ᱫᱤᱥᱚᱢ, ᱵᱷᱟᱨᱚᱛ ᱵᱟᱭᱨᱮ ᱨᱮ ᱡᱟᱦᱟᱸᱭ ᱟᱵᱚᱨᱮᱱ ᱚᱱᱚᱞᱤᱭᱟᱹ ᱠᱚ ᱢᱮᱱᱟᱜ ᱠᱚᱣᱟ, ᱥᱟᱱᱟᱢ ᱠᱚᱜᱮ ᱡᱟᱛᱮ ᱱᱚᱣᱟ 38 All India Santali Writers Association ᱨᱮᱱᱟᱜ ᱮᱱᱩᱣᱟᱞ ᱠᱚᱱᱯᱷᱟᱨᱮᱱᱥ ᱨᱮᱠᱚ ᱥᱮᱴᱮᱨ ᱫᱟᱲᱮᱭᱟᱜᱼᱟ, ᱚᱱᱟ ᱞᱟᱹᱜᱤᱫ ᱛᱮ ᱫᱩ ᱫᱮᱞᱟ ᱦᱩᱭᱩᱜ ᱠᱟᱱᱟ᱾ ᱟᱪᱪᱷᱟ᱾ ᱚᱱᱟ ᱜᱚᱢᱠᱮ, ᱚᱱᱟ ᱰᱮᱴ ᱛᱮᱫ ᱯᱩᱥᱴᱟᱹᱣ ᱥᱟᱺᱦᱤᱡ ᱞᱟᱹᱭ ᱢᱮ, ᱚᱠᱟ ᱥᱚᱢᱚᱭ ᱟᱨ ᱚᱠᱟᱨᱮ? 18-19 ᱚᱠᱴᱳᱵᱚᱨ 2025, ᱚᱱᱟ ᱫᱚ ᱥᱟᱭᱤᱡ ᱦᱩᱭ ᱠᱟᱱᱟ ᱠᱳᱞᱠᱟᱛᱟ ᱨᱮᱱᱟᱜ ᱨᱚᱵᱤᱱᱫᱨᱚ ᱥᱚᱫᱚᱱ ᱨᱮ᱾ ᱨᱚᱵᱤᱱᱫᱨᱚ ᱥᱚᱫᱚᱱ ᱨᱮᱱᱟᱜ ᱡᱟᱦᱟᱸ ᱠᱚᱱᱯᱷᱟᱨᱮᱱᱥ ᱦᱚᱞ, ᱚᱸᱰᱮ ᱜᱮ ᱱᱮᱥ ᱟᱭᱥᱣᱟ ᱮᱱᱩᱣᱟᱞ ᱠᱚᱱᱯᱷᱟᱨᱮᱱᱥ ᱥᱟᱭᱤᱡ ᱦᱩᱭ ᱠᱟᱱᱟ᱾ ᱥᱟᱱᱟᱢ ᱚᱱᱚᱞᱤᱭᱟᱹ ᱟᱨ ᱡᱟᱦᱟᱸᱭ ᱯᱟᱹᱴᱷᱩᱣᱟᱹ ᱦᱚᱸ ᱡᱟᱦᱟᱸᱭ ᱠᱟᱱᱟ ᱠᱚ, ᱥᱟᱶᱦᱮᱫ ᱠᱚ ᱪᱟᱨᱪᱟ, ᱩᱱᱠᱩ ᱴᱷᱮᱱ ᱱᱚᱣᱟ ᱵᱟᱠᱷᱨᱟ ᱪᱮᱫ ᱮᱢ ᱞᱟᱹᱭ ᱠᱚᱣᱟ? ᱱᱮᱣᱛᱟ ᱵᱟᱨᱛᱮ ᱵᱟᱠᱷᱨᱟ ᱛᱮ ᱠᱟᱹᱴᱤᱡ ᱞᱟᱹᱭ ᱟᱠᱚ᱾ ᱱᱮᱥ ᱟᱵᱚ ᱵᱚᱱ ᱥᱟᱭᱤᱡ ᱦᱩᱭ ᱠᱮᱫᱟ ᱠᱳᱞᱠᱟᱛᱟ ᱞᱮᱠᱟᱱ ᱢᱤᱫᱴᱮᱱ ᱢᱟᱨᱟᱝ ᱱᱟᱜᱟᱨ ᱨᱮ ᱮᱱᱩᱣᱟᱞ ᱠᱚᱱᱯᱷᱟᱨᱮᱱᱥ᱾ ᱟᱹᱰᱤ ᱫᱤᱱ ᱠᱷᱚᱱᱟᱜ ᱠᱩᱠᱢᱩ ᱛᱟᱦᱮᱸ ᱠᱟᱱᱟ ᱱᱚᱝᱠᱟᱱ, ᱠᱳᱞᱠᱟᱛᱟ ᱵᱟᱡᱟᱨ ᱨᱮ ᱟᱭᱥᱣᱟ ᱮᱱᱩᱣᱟᱞ ᱠᱚᱱᱯᱷᱟᱨᱮᱱᱥ ᱵᱟᱭ ᱥᱟᱭᱤᱡ ᱫᱟᱲᱮ ᱠᱟᱣᱫᱟ᱾ ᱛᱚ ᱱᱮᱥ ᱠᱩᱨᱩᱢᱩᱴᱩ ᱦᱟᱛᱟᱣ ᱦᱩᱭ ᱠᱟᱱᱟ ᱡᱟᱛᱮ ᱠᱚᱨᱮ ᱟᱵᱚ ᱱᱚᱣᱟ ᱠᱳᱞᱠᱟᱛᱟ ᱥᱟᱦᱟᱨ ᱱᱟᱜᱟᱨ ᱥᱩᱨ ᱥᱩᱯᱩᱨ ᱨᱮᱱ ᱡᱟᱦᱟᱸ ᱛᱤᱱᱟᱹᱜ ᱯᱟᱹᱴᱷᱩᱣᱟᱹ ᱠᱚ ᱢᱮᱱᱟᱜ ᱠᱚᱣᱟ, ᱞᱚᱭᱟ ᱚᱱᱚᱞᱤᱭᱟᱹ ᱠᱚ ᱢᱮᱱᱟᱜ ᱠᱚᱣᱟ, ᱥᱟᱱᱟᱢ ᱠᱚ ᱩᱫᱽᱜᱟᱹᱣ ᱪᱟᱞ ᱞᱟᱹᱜᱤᱫ ᱛᱮ, ᱥᱮ ᱥᱩᱫᱷᱩ ᱱᱚᱰᱮᱱ ᱥᱩᱢᱩᱝ ᱫᱚ ᱵᱟᱝ, ᱮᱴᱟᱜ ᱮᱴᱟᱜ ᱮᱞᱟᱠᱟ ᱨᱮᱱ ᱦᱚᱸ ᱡᱟᱦᱟᱸ ᱛᱤᱱᱟᱹᱜ ᱞᱚᱭᱟ ᱚᱱᱚᱞᱤᱭᱟᱹ ᱠᱚᱦᱚᱸ, ᱩᱱᱠᱩ ᱦᱚᱸ ᱟᱹᱰᱤ ᱠᱟᱡᱟᱠ ᱩᱫᱽᱜᱟᱹᱣ ᱠᱚ ᱧᱟᱢᱟ ᱱᱚᱣᱟ ᱠᱚᱱᱯᱷᱟᱨᱮᱱᱥ ᱨᱮᱠᱚ ᱥᱮᱴᱮᱨ ᱞᱮᱱᱠᱷᱟᱱ ᱫᱚ᱾ ᱟᱨ ᱚᱱᱟ ᱥᱟᱶ ᱥᱟᱶᱛᱮ ᱡᱮ ᱱᱩᱱ ᱢᱟᱨᱟᱝ ᱥᱟᱦᱟᱨ ᱱᱟᱜᱟᱨ ᱨᱮ ᱟᱵᱚ ᱡᱟᱦᱟᱸ ᱛᱤᱱᱟᱹᱜ ᱥᱟᱱᱛᱟᱲ ᱠᱚ ᱢᱮᱱᱟᱜ ᱠᱚᱣᱟ, ᱥᱟᱱᱟᱢ ᱠᱚᱴᱷᱮᱱ ᱥᱟᱶᱦᱮᱫ ᱨᱮᱱᱟᱜ ᱢᱤᱫᱴᱮᱱ ᱦᱮᱞᱠᱟᱣ ᱥᱮ ᱥᱟᱶᱦᱮᱫ ᱨᱮᱱᱟᱜ ᱟᱸᱫᱳᱲ ᱜᱚᱴᱟ ᱯᱟᱠᱟᱲᱮ ᱡᱷᱟᱞᱠᱟᱣ ᱨᱟᱠᱟᱵᱟ, ᱱᱚᱣᱟ ᱟᱥᱟ ᱯᱟᱹᱛᱭᱟᱹᱣ ᱛᱟᱦᱮᱱ ᱠᱟᱱᱟ᱾ ᱟᱨ ᱟᱢᱟᱜ ᱩᱯᱨᱩᱢ ᱪᱮᱫ? ᱞᱚᱠᱠᱷᱚᱱ ᱠᱤᱥᱠᱩ, ᱯᱨᱮᱥᱤᱰᱮᱱᱴ, All India Santali Writers Association. ᱟᱭᱢᱟ ᱥᱟᱨᱦᱟᱣ᱾ ᱟᱵᱚ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱮᱱ ᱢᱟᱬᱛᱮ ᱥᱩᱛᱨᱮᱛ ᱢᱟᱱᱚᱛᱟᱱ ᱨᱚᱵᱤᱱᱫᱨᱚᱱᱟᱛᱷ ᱢᱩᱨᱢᱩ ᱜᱚᱢᱠᱮ, ᱩᱱᱤᱭᱟᱜ ᱢᱚᱪᱟ ᱠᱷᱚᱱ ᱜᱮᱵᱚᱱ ᱟᱸᱡᱚᱢᱟ ᱫᱟᱨᱟᱭ ᱠᱟᱱ ᱱᱚᱣᱟ ᱯᱨᱳᱜᱨᱟᱢ ᱵᱟᱠᱷᱨᱟᱛᱮ ᱪᱮᱫ ᱥᱟᱸᱫᱮᱥ ᱮ ᱮᱢᱟ ᱵᱚᱱᱟ᱾ ᱫᱟᱨᱟᱭ ᱠᱟᱱ 18 ᱟᱨ 19 ᱚᱠᱴᱳᱵᱚᱨ 2025 ᱦᱤᱞᱳᱜ ᱨᱚᱵᱤᱱᱫᱨᱚ ᱥᱚᱫᱚᱱ ᱠᱳᱞᱠᱟᱛᱟ ᱨᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱟᱦᱴᱟ ᱥᱮᱱ ᱠᱷᱚᱱ 38 ᱤᱱᱴᱟᱨᱱᱮᱥᱱᱟᱞ ᱥᱟᱱᱛᱟᱲᱤ ᱞᱤᱴᱟᱨᱟᱨᱤ ᱠᱚᱱᱯᱷᱟᱨᱮᱱᱥ ᱱᱚᱣᱟ ᱥᱟᱯᱲᱟᱣ ᱟᱠᱟᱱᱟ᱾ ᱟᱫᱚ ᱱᱚᱣᱟ ᱡᱟᱦᱟᱸ ᱥᱟᱯᱲᱟᱣ ᱢᱮᱱᱟᱜᱼᱟ, ᱱᱚᱰᱮ ᱥᱟᱱᱟᱢ ᱥᱟᱶᱦᱮᱫᱤᱭᱟᱹ ᱠᱚ, ᱥᱟᱶᱦᱮᱫ ᱫᱩᱞᱟᱹᱲᱤᱭᱟᱹ ᱠᱚ, ᱯᱟᱹᱨᱥᱤ ᱫᱩᱞᱟᱹᱲᱤᱭᱟᱹ ᱠᱚ, ᱩᱱᱠᱩ ᱥᱟᱱᱟᱢ ᱠᱚᱜᱮ ᱠᱚ ᱱᱮᱣᱛᱟ ᱵᱟᱨᱛᱮᱜ ᱠᱟᱱᱟ᱾ ᱟᱫᱚ ᱥᱟᱱᱟᱢ ᱠᱚ ᱥᱮᱴᱮᱨᱚᱜ ᱢᱟ ᱥᱟᱸᱜᱮ, ᱜᱟᱫᱮᱞ ᱜᱟᱫᱮᱞ᱾ ᱟᱨ ᱱᱚᱣᱟ ᱮᱛᱚᱦᱚᱵ ᱫᱷᱟᱣ, ᱱᱤᱭᱟᱹ ᱫᱷᱟᱣ ᱠᱳᱞᱠᱟᱛᱟ ᱨᱮ ᱥᱟᱯᱲᱟᱣ ᱟᱠᱟᱱᱟ, ᱠᱳᱞᱠᱟᱛᱟ ᱱᱟᱜᱟᱨ ᱨᱮ ᱥᱟᱯᱲᱟᱣ ᱟᱠᱟᱱᱟ᱾ ᱟᱫᱚ ᱱᱚᱣᱟ ᱱᱟᱯᱟᱭ ᱥᱟᱺᱦᱤᱡ ᱵᱚᱱ ᱥᱟᱹᱛ ᱦᱚᱪᱚᱭ ᱢᱟ᱾ ᱥᱟᱶᱦᱮᱫ ᱪᱟᱨᱪᱟ ᱡᱟᱦᱟᱸ ᱜᱮ ᱦᱩᱭᱩᱜᱼᱟ, ᱯᱩᱨᱟᱹ ᱵᱷᱟᱨᱚᱛ ᱡᱟᱠᱟᱛ ᱨᱮᱱ ᱚᱱᱚᱞᱤᱭᱟᱹ ᱠᱚ ᱱᱚᱰᱮ ᱠᱚ ᱥᱮᱴᱮᱨᱚᱜ ᱠᱟᱱᱟ᱾ ᱟᱨ ᱱᱚᱣᱟ ᱡᱟᱦᱟᱸ ᱥᱮᱱᱮᱞᱮᱫ ᱥᱟᱯᱲᱟᱣ ᱟᱠᱟᱱᱟ, ᱱᱚᱣᱟ ᱨᱮᱵᱚᱱ ᱥᱮᱞᱮᱫᱚᱜ ᱢᱟ᱾ ᱟᱭᱢᱟ ᱥᱟᱨᱦᱟᱣ᱾ ᱟᱨ ᱢᱤᱫ ᱫᱷᱟᱣ ᱧᱩᱛᱩᱢ ᱛᱮᱫ᱾ ᱤᱧᱟᱹᱜ ᱧᱩᱛᱩᱢ ᱫᱚ ᱨᱚᱵᱤᱱᱫᱨᱚᱱᱟᱛᱷ ᱢᱩᱨᱢᱩ, ᱢᱟᱬᱛᱮ ᱥᱩᱛᱨᱮᱛ, ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ᱾ ᱡᱚᱦᱟᱨ᱾ ᱟᱨ ᱢᱤᱫᱴᱟᱝ ᱜᱚᱢᱠᱮ ᱢᱮᱱᱟᱭᱟ᱾ ᱜᱚᱢᱠᱮ, ᱟᱵᱮᱱᱟᱜ ᱧᱩᱛᱩᱢ ᱥᱟᱶᱛᱮ ᱠᱟᱛᱷᱟ ᱢᱤᱫ ᱵᱟᱨ᱾ ᱤᱧ ᱫᱚ ᱢᱟᱱᱤᱠ ᱦᱟᱸᱥᱫᱟ, ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱤᱱᱤᱡ ᱡᱚᱜᱚ ᱯᱟᱨᱥᱮᱛ᱾ ᱛᱮᱦᱮᱧ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱦᱟᱜ 38 ᱟᱱᱟᱜ ᱦᱮᱞᱢᱮᱞ ᱡᱟᱦᱟᱸ ᱠᱳᱞᱠᱟᱛᱟ ᱨᱮᱱᱟᱜ ᱨᱚᱵᱤᱱᱫᱨᱚ ᱥᱚᱫᱚᱱ ᱨᱮ ᱴᱷᱟᱹᱣᱠᱟᱹ ᱟᱠᱟᱱᱟ, ᱚᱱᱟ ᱤᱫᱤ ᱠᱟᱛᱮ ᱛᱮᱦᱮᱧ ᱜᱟᱞᱚᱪ ᱜᱟᱞᱢᱟᱨᱟᱣ ᱦᱩᱭᱮᱱᱟ ᱟᱨ ᱠᱟᱹᱢᱤᱭᱟᱹ ᱠᱚᱢᱤᱴᱤ ᱠᱚᱦᱚᱸ ᱵᱮᱨᱮᱫ ᱦᱩᱭᱮᱱᱟ᱾ ᱟᱨ ᱥᱟᱱᱟᱢ ᱠᱚ ᱱᱮᱣᱛᱟ ᱵᱟᱨᱛᱮ ᱦᱩᱭᱩᱜ ᱠᱟᱱᱟ ᱪᱤᱠᱤ ᱯᱟᱹᱨᱥᱤ ᱥᱟᱶᱦᱮᱫ ᱫᱩᱞᱟᱹᱲᱤᱭᱟᱹ ᱠᱚ ᱡᱮ 18-19 ᱚᱠᱴᱳᱵᱚᱨ 2025 ᱨᱚᱵᱤᱱᱫᱨᱚ ᱥᱚᱫᱚᱱ ᱨᱮ ᱦᱮᱡ ᱠᱟᱛᱮ ᱱᱚᱣᱟ ᱥᱟᱶᱦᱮᱫ ᱨᱮᱱᱟᱜ ᱠᱟᱹᱢᱤ ᱦᱚᱨᱟ ᱵᱚᱱ ᱥᱟᱹᱠᱷᱤ ᱥᱚᱵᱷᱟᱭ ᱢᱟ᱾ ᱟᱭᱢᱟ ᱥᱟᱨᱦᱟᱣ᱾ ᱟᱨ ᱢᱤᱫ ᱜᱚᱢᱠᱮ ᱵᱚᱱ ᱧᱟᱢ ᱠᱟᱫᱮᱭᱟ, ᱟᱹᱰᱤ ᱧᱩᱢ ᱩᱨᱩᱢ, ᱟᱹᱰᱤ ᱢᱟᱨᱮ ᱠᱟᱹᱢᱤᱭᱟᱹ ᱠᱟᱱᱟᱭ, ᱢᱟᱱᱚᱛᱟᱱ ᱢᱟᱱᱥᱤᱝ ᱢᱟᱹᱡᱷᱤ ᱜᱚᱢᱠᱮ᱾ ᱟᱵᱮᱱ ᱢᱤᱫ ᱵᱟᱨ ᱠᱟᱛᱷᱟ ᱞᱟᱹᱭ ᱵᱮᱱ, ᱛᱮᱦᱮᱧ ᱜᱟᱞᱢᱟᱨᱟᱣ ᱵᱟᱠᱷᱨᱟ ᱪᱮᱫ ᱞᱮᱠᱟ ᱵᱚᱱ ᱜᱟᱞᱢᱟᱨᱟᱣ ᱠᱮᱫᱟ ᱪᱮᱫ? ᱥᱟᱱᱟᱢ ᱠᱚ ᱤᱧ ᱯᱟᱦᱴᱟ ᱥᱮᱫ ᱠᱷᱚᱱ ᱡᱚᱦᱟᱨ᱾ ᱤᱧ ᱫᱚ ᱢᱟᱱᱥᱤᱝ ᱢᱟᱹᱡᱷᱤ, ᱡᱚᱜᱚ ᱢᱟᱬᱛᱮ ᱥᱩᱛᱨᱮᱛ, All India Santali Writers Association. ᱛᱮᱦᱮᱧ ᱱᱚᱣᱟ ᱥᱟᱸᱛᱨᱟᱜᱟᱪᱷᱤ ᱨᱮᱱᱟᱜ ᱟᱫᱚᱨᱥᱚ ᱯᱚᱞᱞᱤ ᱨᱮ ᱥᱟᱯᱲᱟᱣ ᱠᱩᱢᱩᱴ ᱠᱚ ᱵᱟᱪᱷᱚᱱ ᱮᱱᱟ ᱟᱨ 48 ᱦᱮᱞᱢᱮᱞ ᱡᱟᱦᱟᱱᱟᱜ ᱠᱚᱨᱟᱣ ᱞᱟᱹᱜᱤᱫ ᱫᱚ ᱨᱚᱵᱤᱱᱫᱨᱚ ᱥᱚᱫᱚᱱ ᱨᱮ, ᱚᱱᱟ ᱠᱚ ᱥᱟᱹᱦᱤ ᱡᱩᱦᱤ ᱞᱟᱹᱜᱤᱫ ᱛᱮ ᱡᱟᱦᱟᱸ ᱠᱩᱢᱩᱴ ᱠᱚ ᱥᱟᱯᱲᱟᱣ ᱠᱟᱱᱟ, ᱩᱱᱠᱩ ᱠᱚ ᱵᱟᱪᱷᱟᱣ ᱱᱚᱰᱮ ᱦᱩᱭᱮᱱᱟ᱾ ᱟᱨ ᱱᱩᱠᱩᱣᱟᱜ ᱤᱧᱟᱹᱜ ᱟᱸᱥ ᱡᱮ ᱱᱚᱣᱟ ᱠᱩᱢᱩᱴ ᱟᱹᱰᱤ ᱱᱟᱯᱟᱭ ᱛᱮ ᱱᱚᱣᱟ ᱦᱮᱞᱢᱮᱞ ᱮ ᱥᱟᱹᱦᱤ ᱡᱩᱦᱤᱭᱟ ᱟᱨ ᱥᱟᱠᱥᱮᱥᱯᱷᱩᱞ ᱦᱚᱪᱚᱭᱟ, ᱥᱟᱱᱟᱢ ᱠᱚ ᱤᱧᱟᱹᱜ᱾ ᱟᱭᱢᱟ ᱥᱟᱨᱦᱟᱣ᱾ ᱛᱮᱦᱮᱧᱟᱜ ᱜᱟᱞᱢᱟᱨᱟᱣ ᱨᱮ ᱱᱚᱰᱮ ᱵᱚᱱ ᱧᱟᱢ ᱠᱟᱫᱮᱭᱟ ᱢᱟᱱᱚᱛᱟᱱ ᱫᱤᱡᱚ ᱯᱚᱫᱚ ᱦᱟᱸᱥᱫᱟ᱾ ᱱᱩᱭ ᱫᱚ All India Santali Writers Association Paschim Bangla ᱪᱟᱸᱜᱟ ᱨᱮᱱ ᱢᱤᱫᱴᱟᱝ ᱢᱟᱨᱟᱝ ᱠᱟᱹᱢᱤᱭᱟᱹ ᱠᱟᱱ ᱜᱮᱭᱟᱭ ᱟᱨᱠᱤ᱾ ᱮᱥᱤᱥᱴᱮᱱᱴ ᱪᱮᱫ ᱤᱭᱟᱹ ᱨᱮ ᱛᱟᱢ? ᱥᱮᱠᱨᱮᱴᱟᱨᱤ᱾ ᱥᱮᱠᱨᱮᱴᱟᱨᱤ᱾ ᱥᱮᱠᱨᱮᱴᱟᱨᱤ ᱜᱮ᱾ ᱥᱮᱠᱨᱮᱴᱟᱨᱤ᱾ ᱩᱱᱤᱭᱟᱜ ᱢᱚᱪᱟ ᱠᱷᱚᱱᱟᱜ ᱜᱮᱵᱚᱱ ᱟᱸᱡᱚᱢᱟ ᱛᱮᱦᱮᱧᱟᱜ ᱜᱟᱞᱢᱟᱨᱟᱣ, ᱪᱮᱫ ᱠᱚ ᱜᱟᱞᱢᱟᱨᱟᱣ ᱦᱩᱭᱱᱟ ᱟᱨ ᱱᱚᱣᱟ ᱯᱨᱳᱜᱨᱟᱢ ᱵᱟᱠᱷᱨᱟ᱾ ᱦᱮᱸ, ᱠᱚᱵᱚᱱ ᱦᱟᱹᱴᱤᱧ ᱠᱮᱫᱟ, ᱚᱱᱟ ᱠᱚ ᱞᱟᱹᱭ᱾ ᱡᱚᱦᱟᱨ᱾ ᱤᱧᱟᱹᱜ ᱧᱩᱛᱩᱢ ᱫᱚ ᱫᱤᱡᱚ ᱯᱚᱫᱚ ᱦᱟᱸᱥᱫᱟ᱾ ᱤᱧ ᱫᱚ ᱟᱵᱚ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱯᱚᱱᱚᱛ ᱪᱟᱸᱜᱟ ᱨᱮᱱ ᱥᱮᱠᱨᱮᱴᱟᱨᱤ ᱠᱟᱱ ᱛᱟᱵᱚᱣᱟᱹᱧ᱾ ᱟᱫᱚ ᱟᱭᱢᱟ ᱫᱤᱱ ᱨᱮᱱᱟᱜ ᱟᱸᱥ, ᱟᱵᱚ ᱱᱮᱥ ᱱᱚᱣᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱣᱟᱜ ᱡᱟᱦᱟᱸ ᱥᱮᱨᱢᱟ ᱯᱩᱨᱟᱹᱣ ᱥᱮᱱᱮᱞᱮᱫ, ᱚᱱᱟ ᱱᱮᱥ ᱟᱵᱚ ᱠᱳᱞᱠᱟᱛᱟ ᱨᱮᱭᱟᱜ ᱨᱚᱵᱤᱱᱫᱨᱚ ᱥᱚᱫᱚᱱ ᱨᱮ ᱦᱩᱭᱩᱜ ᱠᱟᱱᱟ, ᱡᱟᱦᱟᱸ ᱫᱚ 18-19 ᱚᱠᱴᱳᱵᱚᱨ᱾ ᱟᱫᱚ ᱱᱚᱣᱟ ᱥᱮᱱᱮᱞᱮᱫ ᱱᱟᱭᱛᱮ ᱱᱟᱯᱟᱭ ᱛᱮᱵᱚᱱ ᱥᱟᱹᱠᱷᱤ ᱥᱚᱵᱷᱟᱭᱟ, ᱚᱱᱟ ᱦᱚᱛᱮᱡ ᱛᱮ ᱟᱵᱚ ᱥᱟᱱᱟᱢ ᱯᱟᱠᱟᱲ ᱨᱮᱱ ᱚᱱᱚᱞᱤᱭᱟᱹ, ᱚᱱᱚᱬᱦᱤᱭᱟᱹ, ᱥᱟᱶᱛᱟ ᱥᱟᱶᱦᱮᱫ ᱯᱟᱹᱨᱥᱤ ᱫᱩᱞᱟᱹᱲᱤᱭᱟᱹ ᱠᱚ, ᱥᱟᱱᱟᱢ ᱠᱚ ᱱᱮᱣᱛᱟ ᱦᱩᱭᱩᱜ ᱠᱟᱱᱟ᱾ ᱱᱚᱣᱟ ᱥᱮᱱᱮᱞᱮᱫ ᱨᱮᱵᱚᱱ ᱥᱮᱞᱮᱫᱚᱜᱼᱟ ᱟᱨ ᱱᱟᱯᱟᱭ ᱛᱮ ᱱᱚᱣᱟ ᱥᱮᱱᱮᱞᱮᱫ ᱵᱚᱱ ᱥᱟᱹᱠᱷᱤ ᱥᱚᱵᱷᱟᱭᱟ᱾ ᱱᱚᱣᱟ ᱟᱸᱥ ᱫᱚᱦᱚ ᱦᱩᱭᱩᱜ ᱠᱟᱱᱟ ᱯᱚᱪᱷᱤᱢ ᱵᱟᱝᱞᱟ ᱯᱚᱱᱚᱛ ᱪᱟᱸᱜᱟ ᱯᱟᱦᱴᱟ ᱠᱷᱚᱱ᱾ ᱟᱨ ᱢᱤᱫᱴᱟᱝ ᱢᱮᱱᱟᱭ ᱛᱟᱵᱚᱱᱟ ᱜᱟᱹᱠᱷᱩᱲᱟᱱ ᱜᱚᱢᱠᱮ ᱠᱟᱱ ᱜᱮᱭᱟᱭ, ᱢᱟᱱᱚᱛᱟᱱ ᱵᱟᱵᱩᱞᱟᱞ ᱴᱩᱰᱩ ᱜᱚᱢᱠᱮ᱾ ᱱᱩᱭ ᱦᱚᱸ ᱟᱹᱰᱤ ᱫᱤᱱ ᱱᱚᱣᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱮᱱ ᱮᱠᱴᱤᱵᱷ ᱠᱟᱹᱢᱤᱭᱟᱹ ᱠᱟᱱᱟᱭ ᱱᱩᱭ᱾ ᱡᱚᱦᱟᱨ, ᱤᱧ ᱫᱚ ᱵᱟᱵᱩᱞᱟᱞ ᱴᱩᱰᱩ, ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱪᱟᱸᱜᱟ ᱨᱮᱱ ᱯᱨᱮᱥᱤᱰᱮᱱᱴ ᱠᱟᱹᱱᱟᱹᱧ᱾ ᱟᱫᱚ ᱛᱮᱦᱮᱧ ᱱᱚᱣᱟ ᱯᱚᱪᱷᱤᱢ ᱵᱟᱝᱞᱟ ᱨᱮᱱᱟᱜ ᱡᱟᱦᱟᱸ ᱦᱟᱣᱲᱟ ᱰᱤᱥᱴᱨᱤᱠᱴ ᱨᱮᱱᱟᱜ ᱥᱟᱸᱛᱨᱟᱜᱟᱹᱪᱷᱤ ᱟᱫᱚᱨᱥᱚ ᱯᱚᱞᱞᱤ ᱡᱟᱦᱟᱸ ᱩᱱᱱᱚᱭᱚᱱ ᱥᱚᱢᱤᱛᱤ ᱡᱟᱦᱟᱸ ᱰᱟᱹᱦᱤ ᱢᱮᱱᱟᱜᱼᱟ, ᱱᱚᱰᱮ ᱜᱟᱞᱢᱟᱨᱟᱣ ᱠᱮᱫᱟ ᱵᱚᱱ᱾ ᱥᱮᱱᱴᱨᱟᱞ ᱠᱚᱢᱤᱴᱤ ᱨᱮᱱ ᱯᱨᱮᱥᱤᱰᱮᱱᱴ, ᱥᱮᱠᱨᱮᱴᱟᱨᱤ ᱥᱟᱶᱛᱮ ᱟᱨᱚ ᱜᱚᱢᱠᱮ ᱠᱚᱠᱚ ᱦᱮᱡ ᱞᱮᱱᱟ᱾ ᱡᱟᱣ ᱥᱮᱨᱢᱟ ᱜᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱥᱮᱱᱴᱨᱟᱞ ᱯᱟᱦᱴᱟ ᱠᱷᱚᱱ ᱮᱴᱟᱜ ᱮᱴᱟᱜ ᱥᱴᱮᱴ ᱠᱚᱨᱮ ᱫᱚ ᱦᱩᱭᱩᱜ ᱠᱟᱱᱟ, ᱦᱩᱭ ᱠᱟᱱ ᱜᱮᱭᱟ᱾ ᱟᱫᱚ ᱠᱳᱞᱠᱟᱛᱟ ᱨᱮᱫᱚ ᱦᱟᱸᱜ ᱛᱤᱥ ᱦᱚᱸ ᱵᱟᱝ ᱦᱩᱭ ᱠᱟᱱᱟ᱾ ᱟᱫᱚ ᱱᱮᱥ ᱫᱚ ᱠᱳᱞᱠᱟᱛᱟ ᱨᱮᱵᱚᱱ ᱥᱟᱯᱲᱟᱣ ᱮᱫᱟ, ᱠᱳᱞᱠᱟᱛᱟ ᱨᱮᱱᱟᱜ ᱨᱚᱵᱤᱱᱫᱨᱚ ᱥᱚᱫᱚᱱ ᱨᱮ᱾ ᱟᱫᱚ ᱡᱟᱦᱟᱸᱭ ᱠᱚ ᱥᱟᱶᱦᱮᱫ ᱵᱚᱱ ᱪᱚᱨᱪᱟᱭᱟ, ᱡᱟᱦᱟᱸᱭ ᱠᱚᱵᱚᱱ ᱥᱟᱶᱦᱮᱫ ᱵᱚᱱ ᱯᱟᱲᱦᱟᱣᱟ, ᱡᱟᱦᱟᱸᱭ ᱠᱚᱵᱚᱱ ᱚᱞᱟ, ᱥᱟᱶᱛᱮ ᱡᱟᱦᱟᱸᱭ ᱠᱚᱵᱚᱱ ᱟᱸᱡᱚᱢᱟ, ᱥᱮ ᱡᱟᱦᱟᱸᱭ ᱠᱚ ᱥᱴᱩᱰᱮᱱᱴ ᱠᱚ ᱢᱮᱱᱟᱜ ᱠᱚ ᱛᱟᱵᱚᱱᱟ, ᱥᱩᱥᱟᱹᱨᱤᱭᱟᱹ ᱠᱚ ᱢᱮᱱᱟᱜ ᱠᱚ ᱛᱟᱵᱚᱱᱟ, ᱥᱚᱢᱟᱡᱽ ᱥᱩᱥᱟᱹᱨᱤᱭᱟᱹ ᱠᱚ ᱢᱮᱱᱟᱜ ᱠᱚᱣᱟ, ᱡᱚᱛᱚ ᱦᱚᱲ ᱜᱮ ᱚᱠᱴᱳᱵᱚᱨ ᱨᱮᱱᱟᱜ 18, 19 ᱛᱟᱹᱨᱤᱠᱷ ᱨᱮ ᱡᱚᱛᱚ ᱦᱚᱲ ᱵᱚᱱ ᱥᱮᱴᱮᱨᱚᱜ ᱢᱟ ᱫᱚᱢᱮᱞ ᱫᱚᱢᱮᱞ ᱱᱚᱣᱟ ᱠᱳᱞᱠᱟᱛᱟ ᱱᱟᱜᱟᱨ ᱛᱮ, ᱡᱟᱦᱟᱸ ᱨᱮᱫᱚ ᱟᱵᱚ ᱥᱟᱶᱦᱮᱫ ᱛᱟᱞᱟᱛᱮ ᱢᱤᱫᱴᱤᱱ ᱢᱮᱥᱮᱡᱽ ᱵᱚᱱ ᱵᱷᱮᱡᱟᱭᱟ, ᱥᱟᱸᱫᱮᱥ ᱵᱚᱱ ᱵᱷᱮᱡᱟᱭᱟ᱾ ᱚᱱᱠᱟᱜᱮ ᱟᱵᱚᱣᱟᱜ ᱡᱩᱢᱤᱫ ᱛᱟᱞᱟ ᱛᱮᱦᱚᱸ ᱟᱵᱚᱣᱟᱜ ᱢᱮᱥᱮᱡᱽ ᱵᱚᱱ ᱵᱷᱮᱡᱟᱭᱟ, ᱵᱟᱝ ᱫᱤᱥᱚᱢ ᱨᱮ ᱡᱟᱦᱟᱸ ᱞᱮᱠᱟᱱᱟᱜ ᱦᱚᱭ ᱦᱤᱸᱥᱤᱫ ᱪᱟᱞᱟᱜ ᱠᱟᱱ ᱨᱮᱦᱚᱸ ᱥᱟᱱᱛᱟᱲᱟᱜ ᱫᱚ ᱡᱩᱢᱤᱫ ᱢᱮᱱᱟᱜᱼᱟ, ᱥᱟᱱᱛᱟᱲ ᱫᱚ ᱡᱟᱦᱟᱸ ᱨᱮᱜᱮ ᱫᱚᱨᱠᱟᱨᱚᱜ ᱚᱸᱰᱮ ᱞᱮ ᱥᱮᱴᱮᱨᱚᱜᱼᱟ᱾ ᱱᱚᱣᱟ ᱦᱚᱸ ᱟᱵᱚᱣᱟᱜ ᱢᱮᱥᱮᱡᱽ ᱥᱮ ᱵᱟᱨᱛᱟ ᱥᱮᱴᱮᱨ ᱫᱚᱨᱠᱟᱨ ᱠᱟᱱᱟ᱾ ᱚᱱᱟ ᱞᱮᱠᱟᱛᱮ ᱟᱵᱚ ᱥᱟᱶᱦᱮᱫ ᱞᱟᱹᱜᱤᱫ ᱢᱟᱵᱚᱱ ᱥᱮᱴᱮᱨᱚᱜ ᱜᱮ, ᱥᱚᱢᱟᱡᱽ ᱞᱟᱹᱜᱤᱫ ᱦᱚᱸᱵᱚᱱ ᱥᱮᱴᱮᱨᱚᱜᱼᱟ᱾ ᱱᱚᱣᱟ ᱡᱚᱛᱚ ᱦᱚᱲ ᱴᱷᱮᱱ ᱱᱮᱣᱛᱟ ᱛᱟᱦᱮᱱ ᱠᱟᱱᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱡᱚᱦᱟᱨ, ᱡᱚᱦᱟᱨ᱾ ᱱᱚᱰᱮ ᱢᱤᱫᱴᱟᱝ ᱵᱚᱱ ᱧᱟᱢ ᱠᱟᱫᱮᱭᱟ, ᱫᱟᱹᱭ ᱜᱮ, ᱥᱚᱯᱱᱟ ᱥᱚᱨᱮᱱ᱾ ᱱᱩᱭ ᱟᱹᱰᱤ ᱫᱤᱱ ᱠᱷᱚᱱᱟᱜ ᱜᱮ ᱱᱚᱣᱟ ᱟᱵᱚᱣᱟᱜ ᱥᱟᱶᱦᱮᱫ ᱥᱟᱶᱛᱮ, ᱥᱚᱯᱱᱟ ᱦᱮᱢᱵᱨᱚᱢ, ᱦᱮᱸ, ᱩᱱᱤ ᱟᱹᱰᱤ ᱫᱤᱱ ᱠᱷᱚᱱᱟᱜ ᱜᱮ ᱱᱚᱣᱟ ᱟᱵᱚᱣᱟᱜ ᱥᱟᱶᱦᱮᱫ ᱡᱚᱜᱚᱛ ᱨᱮ ᱢᱮᱱᱟᱭᱟ ᱟᱨ ᱥᱚᱝᱜᱚᱴᱷᱚᱱ ᱥᱟᱶᱛᱮ ᱢᱮᱱᱟᱭᱟ᱾ ᱟᱭᱟᱜ ᱩᱯᱨᱩᱢ ᱥᱟᱶᱛᱮ ᱢᱤᱫ ᱵᱟᱨ ᱠᱟᱛᱷᱟ ᱱᱚᱣᱟ ᱯᱨᱳᱜᱨᱟᱢ ᱵᱟᱠᱷᱨᱟ ᱛᱮ ᱞᱟᱹᱭᱟ᱾ ᱤᱧ ᱫᱚ ᱥᱚᱯᱱᱟ ᱦᱮᱢᱵᱨᱚᱢ᱾ ᱟᱨ ᱛᱮᱦᱮᱧ ᱫᱚ ᱥᱟᱸᱛᱨᱟᱜᱟᱹᱪᱷᱤ ᱟᱫᱚᱨᱥᱚ ᱯᱚᱞᱞᱤ ᱱᱚᱰᱮ ᱞᱮ ᱦᱮᱡ ᱟᱠᱟᱱᱟ᱾ ᱟᱨ ᱱᱤᱭᱟᱹ ᱫᱷᱟᱣᱟᱜ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱮᱱᱟᱜ ᱦᱮᱞᱢᱮᱞ ᱫᱚ 38 ᱛᱚᱢᱚ ᱦᱩᱭᱩᱜ ᱠᱟᱱᱟ᱾ ᱚᱱᱟᱜᱮ ᱠᱳᱞᱠᱟᱛᱟ ᱨᱚᱵᱤᱱᱫᱨᱚ ᱥᱚᱫᱚᱱ ᱨᱮᱞᱮ ᱠᱚᱨᱟᱣ ᱦᱚᱪᱚᱭ ᱞᱟᱹᱜᱤᱫ᱾ ᱟᱨ ᱱᱚᱰᱮ ᱨᱮᱱ ᱱᱩᱠᱩ ᱵᱟᱹᱵᱩ ᱠᱚ ᱥᱟᱞᱟᱜ ᱚᱱᱟ ᱠᱚ ᱥᱟᱹᱛ ᱥᱟᱯᱲᱟᱣ ᱞᱟᱹᱜᱤᱫ, ᱜᱟᱞᱢᱟᱨᱟᱣ ᱞᱟᱹᱜᱤᱫ ᱞᱮ ᱦᱮᱡ ᱟᱠᱟᱱᱟ᱾ ᱟᱨ ᱟᱹᱰᱤ ᱨᱟᱹᱥᱠᱟᱹ ᱵᱩᱡᱷᱟᱹᱜ ᱠᱟᱱᱟ ᱱᱩᱠᱩ ᱵᱟᱹᱵᱩ ᱥᱟᱞᱟᱜ ᱱᱟᱯᱟᱭ ᱚᱱᱟ ᱠᱚ ᱱᱤᱭᱮ ᱞᱮ ᱜᱟᱞᱢᱟᱨᱟᱣ ᱠᱮᱫᱟ᱾ ᱟᱨ ᱱᱤᱭᱟᱹ ᱦᱮᱞᱢᱮᱞ ᱫᱚ 38 ᱛᱚᱢᱚ ᱡᱮᱦᱮᱛᱩ ᱦᱩᱭᱩᱜ ᱠᱟᱱᱟ, ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱮᱱ ᱡᱟᱦᱟᱸᱭ ᱮᱛᱚᱦᱚᱵ ᱠᱤᱱ ᱡᱚᱫᱩᱢᱩᱱᱤ ᱵᱮᱥᱨᱟ ᱟᱨ ᱨᱩᱯᱪᱟᱸᱫᱽ ᱦᱟᱸᱥᱫᱟ, ᱩᱱᱠᱤᱱᱟᱜ ᱦᱚᱸ ᱟᱹᱰᱤ ᱠᱩᱠᱢᱩ ᱛᱟᱦᱮᱸ ᱠᱟᱱᱟ᱾ ᱟᱨ ᱚᱱᱟ ᱠᱩᱠᱢᱩ ᱥᱟᱹᱦᱤ ᱡᱩᱦᱤ ᱞᱟᱹᱜᱤᱫ ᱱᱚᱜᱼᱚᱭ ᱱᱤᱛᱚᱜ ᱞᱮ ᱜᱟᱞᱢᱟᱨᱟᱣ ᱠᱮᱫᱟ᱾ ᱟᱨ ᱱᱟᱯᱟᱭ ᱛᱮ ᱦᱩᱭᱩᱜ ᱢᱟ᱾ ᱟᱨ ᱚᱱᱟ ᱵᱟᱠᱷᱨᱟ ᱛᱮ ᱵᱷᱟᱨᱚᱛ ᱡᱟᱠᱟᱛ ᱨᱮᱱ ᱡᱷᱚᱛᱚ ᱦᱚᱲ ᱜᱮᱞᱮ ᱱᱮᱣᱛᱟᱭᱮᱫ ᱠᱚᱣᱟ, ᱱᱮᱣᱛᱟ ᱞᱮ ᱫᱚᱦᱚᱭᱮᱫᱼᱟ ᱜᱚᱴᱟ ᱯᱟᱦᱴᱟ ᱠᱷᱚᱱᱟᱜ ᱡᱮᱱᱚ ᱱᱚᱣᱟ ᱦᱮᱞᱢᱮᱞ ᱨᱮ ᱦᱮᱡ ᱠᱟᱛᱮ ᱡᱮᱱᱚ ᱱᱟᱯᱟᱭ ᱛᱮ ᱥᱟᱹᱦᱤ ᱡᱩᱦᱤ ᱢᱟᱠᱚ᱾ ᱤᱱᱟᱹ ᱠᱚ ᱞᱟᱹᱭ ᱠᱟᱛᱮ ᱜᱮ ᱡᱚᱦᱟᱨ᱾ ᱩᱯᱨᱩᱢ ᱛᱮ ᱠᱟᱹᱴᱤᱡ ᱞᱟᱹᱭ ᱜᱚᱫ ᱛᱟᱢ᱾ ᱤᱧ ᱫᱚ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱨᱮᱱ ᱴᱨᱮᱡᱟᱨᱟᱨ ᱠᱟᱹᱱᱟᱹᱧ᱾ ᱠᱟᱹᱣᱰᱤ ᱢᱩᱨᱟᱹᱭᱮᱢ ᱥᱟᱢᱵᱲᱟᱣᱟ᱾ ᱤᱧᱟᱹᱜ ᱧᱩᱛᱩᱢ ᱫᱚ ᱥᱚᱯᱱᱟ ᱦᱮᱢᱵᱨᱚᱢ, ᱚᱲᱟᱜ ᱛᱤᱧ ᱫᱚ ᱠᱷᱚᱲᱚᱜᱽᱯᱩᱨ ᱨᱮ᱾ ᱟᱭᱢᱟ ᱥᱟᱨᱦᱟᱣ᱾ ᱱᱚᱰᱮ ᱟᱨ ᱢᱤᱫ ᱜᱚᱢᱠᱮ ᱵᱚᱱ ᱧᱟᱢ ᱠᱟᱫᱮᱭᱟ, ᱟᱹᱰᱤ ᱥᱟᱺᱜᱤᱧ ᱠᱷᱚᱱᱟᱜ ᱦᱮᱡ ᱠᱟᱱᱟᱭ᱾ ᱱᱩᱭ ᱫᱚ ᱟᱹᱰᱤ ᱢᱟᱨᱮ ᱤᱭᱟᱹ ᱠᱟᱱᱟᱭ, ᱢᱟᱱᱮ ᱥᱚᱦᱮᱫ ᱠᱟᱱᱟᱭ, ᱥᱟᱶᱛᱮ ᱯᱩᱛᱷᱤ ᱯᱟᱛᱷᱟᱢ ᱠᱚ ᱚᱞ ᱵᱮᱞ ᱠᱟᱜᱚᱡᱽ ᱯᱚᱛᱨᱚ ᱥᱚᱸᱜᱮ ᱡᱚᱯᱲᱟᱣ ᱢᱮᱱᱟᱭᱟ, ᱢᱟᱱᱚᱛᱟᱱ ᱥᱨᱤᱠᱟᱱᱛᱚ ᱵᱟᱹᱵᱩ᱾ ᱩᱱᱤ ᱴᱷᱮᱱ ᱠᱷᱚᱱ ᱢᱤᱫ ᱵᱟᱨ ᱠᱟᱛᱷᱟ ᱵᱚᱱ ᱟᱸᱡᱚᱢᱟ᱾ ᱜᱚᱢᱠᱮ, ᱟᱢ ᱛᱚ ᱟᱹᱰᱤ ᱥᱟᱺᱜᱤᱧ ᱠᱷᱚᱱᱮᱢ ᱦᱮᱡ ᱠᱟᱱᱟ ᱛᱮᱦᱮᱧ ᱜᱟᱞᱢᱟᱨᱟᱣ ᱨᱮ᱾ ᱛᱮᱦᱮᱧᱟᱜ ᱜᱟᱞᱢᱟᱨᱟᱣ ᱚᱠᱟ ᱞᱮᱠᱟ ᱦᱩᱭᱱᱟ? ᱛᱮᱦᱮᱧᱟᱜ ᱜᱟᱞᱢᱟᱨᱟᱣ ᱟᱹᱰᱤ ᱨᱟᱹᱥᱠᱟᱹ ᱵᱩᱡᱷᱟᱹᱣ ᱮᱱᱟ ᱡᱮ ᱠᱳᱞᱠᱟᱛᱟ ᱞᱮᱠᱟᱱ ᱡᱟᱭᱜᱟ ᱨᱮ ᱥᱟᱸᱛᱨᱟᱜᱟᱹᱪᱷᱤ ᱟᱫᱚᱨᱥᱚ ᱯᱚᱞᱞᱤ ᱨᱮᱱ ᱥᱟᱱᱛᱟᱲ ᱵᱚᱭᱦᱟ ᱠᱚ ᱥᱮ ᱱᱚᱰᱮᱱ ᱠᱚ ᱠᱞᱟᱵᱽ ᱠᱚ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱡᱟᱦᱟᱸ ᱮᱱᱩᱣᱟᱞ ᱠᱚᱱᱯᱷᱟᱨᱮᱱᱥ ᱦᱩᱭᱩᱜ ᱞᱟᱹᱜᱤᱫ ᱠᱳᱞᱠᱟᱛᱟ ᱨᱮ, ᱚᱱᱟ ᱞᱟᱹᱜᱤᱫ ᱛᱮ ᱯᱳᱭᱞᱳ ᱱᱩᱠᱩ ᱛᱮᱦᱮᱧ ᱛᱤ ᱠᱚ ᱞᱟᱦᱟ ᱟᱠᱟᱫᱟ᱾ ᱚᱱᱟ ᱠᱷᱟᱹᱛᱤᱨ ᱛᱮ ᱟᱞᱮ ᱚᱱᱚᱞᱤᱭᱟᱹ ᱜᱟᱶᱛᱟ ᱦᱚᱸ ᱟᱹᱰᱤ ᱨᱟᱹᱥᱠᱟᱹ ᱞᱮ ᱵᱩᱡᱷᱟᱹᱣ ᱠᱮᱫᱟ᱾ ᱨᱟᱹᱥᱠᱟᱹ ᱥᱟᱶ ᱞᱮ ᱜᱟᱞᱢᱟᱨᱟᱣ ᱦᱚᱸᱞᱮ ᱜᱟᱞᱢᱟᱨᱟᱣ ᱠᱮᱫᱟ᱾ ᱛᱚ ᱫᱟᱨᱟᱭ ᱠᱟᱱ 18 ᱮᱵᱚᱝ 19 ᱚᱠᱴᱳᱵᱚᱨ 2025 ᱨᱚᱵᱤᱱᱫᱨᱚ ᱥᱚᱫᱚᱱ ᱨᱮ ᱱᱤᱭᱟᱹ ᱚᱱᱚᱞᱤᱭᱟᱹ ᱜᱟᱶᱛᱟ ᱠᱚᱱᱯᱷᱟᱨᱮᱱᱥ ᱥᱟᱹᱦᱤ ᱡᱩᱦᱤ ᱞᱟᱹᱜᱤᱫ, ᱚᱱᱟᱨᱮ ᱛᱮᱦᱮᱧ ᱜᱮ ᱯᱳᱭᱞᱳ ᱫᱷᱟᱣ᱾ ᱛᱚ ᱟᱞᱮ ᱚᱱᱚᱞᱤᱭᱟᱹ ᱜᱟᱶᱛᱟ ᱛᱚᱨᱚᱯ ᱠᱷᱚᱱ ᱟᱨᱫᱟᱥ ᱛᱟᱦᱮᱱ ᱠᱟᱱᱟ ᱫᱤᱥᱚᱢ ᱨᱮᱱ ᱛᱤᱱᱟᱹᱜ ᱥᱟᱱᱛᱟᱲ ᱚᱱᱚᱞᱤᱭᱟᱹ ᱦᱮᱱᱟᱜ ᱟᱠᱟᱫ ᱠᱚᱣᱟ, ᱥᱟᱱᱛᱟᱲ ᱡᱟᱦᱟᱸᱭ ᱠᱚ ᱯᱟᱹᱴᱷᱩᱣᱟᱹ ᱠᱚ ᱦᱮᱱᱟᱜ ᱟᱠᱟᱫ ᱠᱚᱣᱟ, ᱯᱨᱚᱯᱷᱮᱥᱚᱨ ᱠᱚ ᱦᱮᱱᱟᱜ ᱟᱠᱟᱫ ᱠᱚᱣᱟ, ᱥᱟᱱᱟᱢ ᱥᱟᱱᱛᱟᱲ ᱵᱚᱭᱦᱟ ᱠᱚ ᱦᱮᱱᱟᱜ ᱟᱠᱟᱫ ᱠᱚᱣᱟ, ᱩᱱᱠᱩ ᱱᱤᱭᱟᱹ ᱮᱱᱩᱣᱟᱞ ᱠᱚᱱᱯᱷᱟᱨᱮᱱᱥ ᱨᱮ ᱦᱮᱡ ᱠᱟᱛᱮ ᱟᱵᱚᱣᱟᱜ ᱯᱟᱹᱨᱥᱤ ᱫᱩᱞᱟᱹᱲ ᱱᱚᱰᱮ ᱦᱮᱡ ᱠᱟᱛᱮ ᱡᱩᱫᱤ ᱠᱚ ᱯᱨᱚᱢᱟᱱ ᱛᱟᱠᱚᱣᱟ ᱥᱮᱠᱚ ᱦᱮᱡ ᱠᱟᱛᱮ ᱡᱩᱫᱤ ᱠᱟᱹᱴᱤᱡ ᱠᱚ ᱥᱟᱹᱦᱤ ᱡᱩᱦᱤᱭᱟ ᱥᱮᱠᱚ ᱜᱚᱲᱚ ᱟᱞᱮᱭᱟ, ᱮᱸᱰᱮᱠᱷᱟᱱ ᱫᱚ ᱟᱞᱮᱭᱟᱜ ᱠᱟᱹᱢᱤ ᱟᱹᱰᱤ ᱥᱟᱹᱦᱤ ᱡᱩᱦᱤᱜᱼᱟ ᱢᱮᱱᱛᱮ ᱟᱞᱮ ᱞᱮ ᱢᱚᱱᱮᱭᱟ᱾ ᱤᱧ ᱫᱚ ᱥᱨᱤᱠᱟᱱᱛᱚ ᱥᱚᱨᱮᱱ, All India Santali Writers Association ᱨᱮᱱ ᱥᱮᱱᱴᱨᱟᱞ ᱠᱚᱢᱤᱴᱤ ᱨᱮᱱ ᱮᱠᱡᱤᱠᱤᱭᱩᱴᱤᱵᱷ ᱢᱮᱢᱵᱟᱨ᱾ ᱢᱟ ᱮᱱᱠᱷᱟᱱ, ᱟᱭᱢᱟ ᱥᱟᱨᱦᱟᱣ᱾ ᱢᱟ ᱮᱱᱠᱷᱟᱱ ᱡᱚᱦᱟᱨ᱾ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱮᱱ ᱠᱩᱲᱤ ᱠᱚᱜᱮᱞᱮ ᱪᱟᱞᱟᱣ ᱞᱮᱱᱟ᱾ ᱟᱨ ᱱᱚᱣᱟ ᱫᱚ ᱫᱟᱹᱭ ᱥᱟᱞᱟᱜ ᱧᱮᱯᱮᱞᱚᱜ ᱞᱟᱹᱜᱤᱫ, ᱨᱟᱥᱴᱨᱚᱯᱚᱛᱤ ᱫᱟᱹᱭ ᱥᱟᱞᱟᱜ ᱧᱮᱯᱮᱞᱚᱜ ᱞᱟᱹᱜᱤᱫ᱾ ᱟᱞᱮ ᱫᱚ ᱱᱚᱣᱟ ᱫᱚ ᱟᱹᱰᱤ ᱫᱤᱱ ᱠᱷᱚᱱᱟᱜ ᱞᱮ ᱞᱟᱹᱭ ᱞᱮᱜᱼᱟ, ᱯᱨᱮᱥᱤᱰᱮᱱᱴ ᱥᱮᱠᱨᱮᱴᱟᱨᱤ ᱴᱷᱮᱱ ᱞᱮ ᱞᱟᱹᱭ ᱞᱮᱜᱼᱟ, ᱟᱞᱮ ᱡᱟᱦᱟᱸ ᱞᱮᱠᱟᱛᱮ ᱦᱤᱨᱤ ᱞᱮ ᱪᱟᱞᱟᱜᱼᱟ, ᱟᱞᱮ ᱫᱚ ᱡᱟᱦᱟᱱᱟᱜ ᱫᱚ ᱵᱟᱝ, ᱟᱞᱮ ᱟᱵᱚᱣᱟᱜ ᱥᱟᱱᱛᱟᱲ ᱥᱚᱢᱟᱡᱽ ᱨᱮᱱ ᱢᱤᱫᱴᱟᱝ ᱠᱩᱲᱤ ᱦᱚᱯᱚᱱ ᱩᱱ ᱢᱟᱨᱟᱝ ᱨᱟᱭᱥᱤᱱᱟ ᱨᱮ ᱫᱩᱲᱩᱵ ᱟᱠᱟᱱᱟᱭ, ᱟᱞᱮ ᱫᱚ ᱚᱱᱟ ᱠᱷᱟᱹᱛᱤᱨ ᱛᱮ ᱧᱮᱧᱮᱞ ᱞᱮ ᱪᱟᱞᱟᱣ ᱞᱮᱱᱟ᱾ ᱟᱨ ᱚᱸᱰᱮ ᱪᱟᱞᱟᱣ ᱛᱚ ᱠᱳᱱᱳ ᱢᱟᱱᱮ ᱢᱟᱢᱩᱞᱤ ᱡᱤᱱᱤᱥ ᱫᱚ ᱵᱟᱝ ᱠᱟᱱᱟ᱾ ᱵᱟᱝ ᱠᱟᱱᱟ᱾ ᱟᱨ ᱛᱟᱨᱯᱚᱨᱮ ᱱᱩᱱᱟᱹᱜ ᱟᱵᱚ ᱫᱚ ᱡᱚᱛᱚ ᱦᱚᱲ ᱜᱮ ᱞᱟᱛᱟᱨ ᱜᱟᱛᱟᱠ ᱨᱮᱱ ᱜᱮᱠᱚ ᱢᱮᱛᱟ ᱵᱚᱱᱟ᱾ ᱢᱮᱛᱟ ᱵᱚᱱᱟ, ᱦᱮᱸ᱾ ᱟᱨ ᱟᱵᱚᱨᱮᱱ ᱢᱤᱫᱴᱟᱝ ᱫᱟᱹᱭ ᱚᱱᱠᱟᱱ ᱡᱟᱭᱜᱟ ᱨᱮ ᱪᱮᱫ ᱞᱮᱠᱟ ᱢᱮᱱᱟᱭᱟ ᱥᱮ ᱪᱮᱫ ᱞᱮᱠᱟ ᱚᱸᱰᱮᱱᱟᱜ ᱯᱚᱨᱤᱵᱮᱥ ᱠᱚ, ᱚᱱᱟ ᱠᱚ ᱧᱮᱞ ᱞᱟᱹᱜᱤᱫ ᱟᱨ ᱫᱟᱹᱭ ᱥᱟᱞᱟᱜ ᱧᱮᱯᱮᱞᱚᱜ ᱞᱟᱹᱜᱤᱫ, ᱜᱟᱞᱢᱟᱨᱟᱣ ᱞᱟᱹᱜᱤᱫ, ᱚᱱᱟ ᱵᱟᱠᱷᱨᱟ ᱞᱮ ᱪᱟᱞᱟᱣ ᱞᱮᱱᱟ᱾ ᱟᱨ ᱪᱟᱞᱟᱣ ᱠᱟᱛᱮᱫ ᱟᱞᱮ ᱡᱟᱦᱟᱸ ᱞᱮ ᱧᱮᱞ ᱠᱮᱫᱟ, ᱢᱟᱱᱮ ᱟᱹᱰᱤ ᱨᱟᱹᱥᱠᱟᱹ ᱢᱟᱞᱮ ᱵᱩᱡᱷᱟᱹᱣ ᱠᱮᱫ ᱜᱮᱭᱟ᱾ ᱟᱨ ᱚᱸᱰᱮ ᱪᱟᱞᱟᱣ ᱞᱟᱹᱜᱤᱫ ᱛᱮᱫᱚ ᱟᱹᱰᱤ ᱢᱟᱱᱮ ᱱᱤᱭᱚᱢ ᱠᱟᱹᱱᱩᱱ ᱟᱹᱰᱤ ᱠᱤᱪᱷᱩ ᱢᱮᱱᱟᱜᱼᱟ, ᱡᱮ ᱢᱤᱫ ᱪᱟᱞᱟᱣ ᱮᱱᱟᱹᱧ ᱡᱮ ᱤᱧ ᱨᱮᱱ ᱵᱚᱭᱦᱟ ᱠᱟᱱᱟᱭ ᱥᱮ ᱤᱧ ᱡᱟᱹᱛ ᱨᱤᱱᱤᱡ ᱠᱟᱱᱟᱭ, ᱤᱧᱤᱧ ᱞᱟᱹᱭ ᱞᱮᱠᱷᱟᱱ ᱜᱮ ᱪᱟᱞᱟᱜᱼᱟᱹᱧ, ᱚᱱᱠᱟ ᱫᱚ ᱵᱟᱝ ᱦᱩᱭᱩᱜᱼᱟ᱾ ᱦᱮᱸ, ᱚᱱᱟ ᱨᱮᱱᱟᱜ ᱦᱚᱸ ᱯᱨᱚᱥᱮᱥᱤᱝ ᱢᱮᱱᱟᱜᱼᱟ᱾ ᱚᱱᱠᱟ ᱫᱷᱟᱨᱟ ᱠᱟᱛᱮᱫ ᱜᱮ 3-4 ᱪᱟᱸᱫᱳ ᱜᱟᱱ ᱞᱟᱜᱟᱣ ᱞᱮᱱᱟ᱾ ᱦᱮᱸ, ᱡᱟᱭᱦᱳᱠ, ᱛᱟᱭᱚᱢ ᱛᱮ ᱪᱟᱞᱟᱜ ᱞᱟᱹᱜᱤᱫ ᱛᱮ᱾ ᱡᱟᱭᱦᱳᱠ, ᱟᱞᱮ ᱡᱟᱦᱟᱸ ᱞᱮᱠᱟᱛᱮ ᱚᱱᱟ ᱫᱟᱣ ᱫᱚᱞᱮ ᱧᱟᱢ ᱠᱮᱫᱟ᱾ ᱟᱨ ᱚᱱᱟ ᱫᱟᱣ ᱞᱮ ᱧᱟᱢ ᱠᱮᱫ ᱛᱮ ᱟᱞᱮ ᱫᱚᱢᱮ ᱢᱟᱱᱮ ᱵᱷᱟᱜᱽᱜᱚᱵᱟᱱ ᱞᱮ ᱢᱚᱱᱮᱭᱮᱱᱟ ᱡᱮ ᱚᱱᱟ ᱡᱟᱭᱜᱟ ᱨᱮᱞᱮ ᱥᱮᱴᱮᱨ ᱫᱟᱲᱮᱭᱟᱫᱟ᱾ ᱦᱳᱭ, ᱡᱟᱦᱟᱸᱭ ᱛᱟᱦᱟᱸᱭ ᱫᱚ ᱵᱟᱢ ᱥᱮᱴᱮᱨ ᱫᱟᱲᱮᱭᱟᱜᱼᱟ ᱛᱚ᱾ ᱡᱟᱦᱟᱸᱭ ᱛᱟᱦᱟᱸᱭ ᱫᱚ ᱵᱟᱢ ᱥᱮᱴᱮᱨ ᱫᱟᱲᱮᱭᱟᱜᱼᱟ᱾ ᱟᱨ ᱥᱮᱱ ᱚᱸᱰᱮ ᱡᱟᱦᱟᱸ ᱟᱠᱚᱣᱟᱜ ᱱᱤᱭᱚᱢ ᱠᱟᱹᱱᱩᱱ ᱚᱱᱠᱟ ᱫᱷᱟᱨᱟ ᱛᱮᱜᱮ ᱠᱚ ᱥᱟᱢᱵᱟᱣ ᱠᱮᱫ ᱞᱮᱭᱟ᱾ ᱪᱟᱞᱟᱣ ᱮᱱᱟᱞᱮ, ᱫᱩᱲᱩᱵ ᱮᱱᱟᱞᱮ, ᱟᱫᱚ ᱴᱟᱭᱤᱢ ᱠᱚ ᱮᱢᱟᱫ ᱞᱮᱭᱟ᱾ ᱫᱟᱹᱭ ᱦᱮᱡ ᱮᱱᱟ ᱟᱞᱮ ᱴᱷᱮᱱ ᱟᱨ ᱡᱚᱦᱟᱨ ᱠᱟᱛᱮᱫ ᱜᱮ ᱦᱮᱡ ᱮᱱᱟᱭ᱾ ᱟᱨ ᱟᱞᱮ ᱫᱚ ᱡᱚᱛᱚ ᱦᱚᱲ ᱠᱚ ᱫᱩᱲᱩᱵ ᱞᱮᱫ ᱞᱮᱭᱟ, ᱡᱮ ᱢᱤᱫ ᱯᱟᱱᱛᱮ ᱛᱮᱠᱚ ᱫᱩᱲᱩᱵ ᱟᱠᱟᱫ ᱞᱮᱭᱟ᱾ ᱡᱚᱠᱷᱚᱱ ᱦᱤᱡᱩᱜ ᱟᱭ ᱚᱸᱰᱮᱱᱟᱜ ᱩᱱᱠᱩ ᱡᱟᱦᱟᱸᱭ ᱥᱤᱠᱩᱨᱤᱴᱤ ᱥᱮ ᱚᱸᱰᱮ ᱨᱮᱱ ᱦᱚᱲ ᱢᱮᱱᱟᱜ ᱠᱚᱣᱟ, ᱡᱮ ᱟᱞᱮ ᱪᱮᱫ ᱞᱮᱠᱟ ᱞᱮ ᱫᱩᱲᱩᱵᱼᱟ, ᱚᱠᱟ ᱨᱮᱞᱮ ᱫᱩᱲᱩᱵᱼᱟ, ᱚᱠᱟ ᱥᱮᱫ ᱞᱮ ᱪᱮᱫ ᱠᱚᱞᱮ ᱪᱤᱠᱟᱹᱭᱟ, ᱡᱮ ᱦᱟᱱᱛᱮ ᱱᱟᱛᱮᱧ ᱪᱟᱞᱟᱜᱼᱟ, ᱚᱱᱟ ᱫᱚ ᱵᱟᱝ ᱜᱟᱱᱚᱜᱼᱟ᱾ ᱚᱸᱰᱮ ᱩᱱᱤ ᱡᱟᱦᱟᱸ ᱨᱮ ᱫᱩᱲᱩᱵ ᱮ ᱢᱮᱛᱟᱢᱟ ᱚᱸᱰᱮ ᱜᱮ, ᱟᱨ ᱢᱤᱫᱴᱟᱝ ᱨᱚᱲ ᱦᱚᱸ ᱵᱟᱝ ᱟᱨ ᱪᱮᱫ ᱦᱚᱸ ᱵᱟᱝ, ᱚᱱᱠᱟ ᱮᱠᱫᱚᱢ ᱯᱩᱨᱟᱹ ᱥᱟᱭᱞᱮᱱᱴ ᱛᱟᱦᱮᱱ ᱦᱩᱭᱩᱜᱼᱟ᱾ ᱟᱨ ᱩᱱᱤ ᱦᱮᱡ ᱞᱮᱱᱠᱷᱟᱱ ᱵᱮᱨᱮᱫ ᱟᱞᱮ, ᱟᱨ ᱪᱮᱫ ᱞᱮᱠᱟ ᱞᱮ ᱡᱚᱦᱟᱨᱟᱭᱟ, ᱡᱮ ᱪᱟᱞᱟᱣ ᱠᱟᱛᱮ ᱢᱤᱢᱤᱫ ᱦᱚᱲ ᱥᱮᱱ ᱠᱟᱛᱮ ᱟᱡ ᱴᱷᱮᱱ ᱞᱮ ᱡᱚᱦᱟᱨᱟᱭᱟ, ᱚᱱᱟ ᱫᱚ ᱵᱟᱝ᱾ ᱟᱨ ᱩᱱᱤ ᱚᱸᱰᱮ ᱛᱟᱦᱮᱱᱟᱭ ᱥᱟᱺᱜᱤᱧ ᱨᱮ, ᱟᱨ ᱩᱱᱤ ᱦᱮᱡ ᱞᱮᱱᱠᱷᱟᱱ ᱚᱸᱰᱮ, ᱢᱟᱱᱮ ᱚᱸᱰᱮ ᱠᱷᱚᱱᱟᱜ ᱩᱱᱤ ᱚᱸᱰᱮ ᱛᱤᱸᱜᱩᱱᱟᱭ ᱟᱨ ᱫᱩᱲᱩᱵᱟᱭ, ᱛᱟᱨᱯᱚᱨᱮ ᱟᱞᱮ ᱞᱮ ᱡᱚᱦᱟᱨᱟ᱾ ᱤᱱᱠᱟᱹ ᱠᱟᱛᱮ ᱛᱟᱨᱯᱚᱨᱮ ᱫᱟᱹᱭ ᱢᱟ ᱟᱵᱚ ᱡᱮᱦᱮᱛᱩ ᱟᱵᱚ ᱠᱷᱮᱨᱣᱟᱞ ᱵᱚᱭᱦᱟ ᱫᱚ ᱱᱚᱝᱠᱟᱱᱟᱵᱚᱱ, ᱡᱟᱦᱟᱸ ᱨᱮ ᱟᱵᱚᱨᱮᱱ ᱠᱷᱮᱨᱣᱟᱞ ᱵᱚᱭᱦᱟ ᱵᱚᱱ ᱧᱮᱞ ᱞᱮᱠᱚ ᱠᱷᱟᱱ ᱟᱵᱚᱨᱮᱱ ᱢᱟᱱᱮ ᱱᱤᱡᱮᱨᱮᱱ ᱢᱤᱫ ᱞᱟᱡ ᱨᱮᱱ ᱵᱚᱭᱦᱟ ᱞᱮᱠᱟ ᱵᱚᱱ ᱢᱚᱱᱮᱭᱟ᱾ ᱫᱩᱲᱩᱵ ᱠᱟᱛᱮᱫ ᱟᱫᱚ ᱡᱚᱛᱚ ᱦᱚᱲ ᱠᱚ ᱞᱟᱹᱭᱟᱫ ᱞᱮᱭᱟ ᱡᱮ ᱡᱚᱛᱚ ᱦᱚᱲ ᱟᱯᱮ ᱢᱤᱢᱤᱫ ᱦᱚᱲ ᱠᱟᱛᱮᱫ ᱟᱯᱮᱭᱟᱜ ᱩᱯᱨᱩᱢ ᱞᱟᱹᱭ ᱛᱟᱯᱮ᱾ ᱟᱨ ᱟᱞᱮ ᱫᱚᱞᱮ ᱥᱮᱱ ᱞᱮᱱᱟ, ᱡᱷᱟᱲᱠᱷᱚᱸᱰ ᱨᱮᱱ ᱢᱟᱹᱭ ᱛᱟᱠᱚ ᱠᱚ ᱥᱮᱱ ᱞᱮᱱᱟ, ᱟᱵᱚ ᱵᱮᱝᱜᱚᱞ ᱨᱮᱱ ᱢᱟᱹᱭ ᱛᱟᱠᱚ ᱦᱚᱸᱞᱮ ᱥᱮᱱ ᱞᱮᱱᱟ, ᱩᱲᱤᱥᱥᱟ ᱨᱮᱱ ᱦᱚᱸ᱾ ᱢᱟᱱᱮ ᱯᱮᱭᱟ ᱡᱟᱭᱜᱟ ᱠᱷᱚᱱᱟᱜ ᱞᱮ ᱛᱟᱦᱮᱸ ᱠᱟᱱᱟᱞᱮ ᱟᱞᱮ ᱫᱚ ᱚᱸᱰᱮ᱾ ᱛᱤᱱᱟᱹᱜ ᱜᱟᱱ ᱯᱮ ᱪᱟᱞᱟᱣ ᱞᱮᱱᱟ? ᱟᱞᱮ ᱞᱮ ᱥᱮᱱ ᱞᱮᱱᱟ, 16 ᱡᱚᱱᱟᱜ ᱛᱟᱦᱮᱸ ᱠᱟᱱᱟ, ᱯᱮ ᱦᱚᱲ ᱫᱚ ᱵᱟᱠᱚ ᱪᱟᱞᱟᱣ ᱞᱮᱱᱟ᱾ ᱟᱞᱮ ᱞᱮ ᱪᱟᱞᱟᱣ ᱞᱮᱱᱟ, 13 ᱡᱚᱱ ᱞᱮ ᱥᱮᱱ ᱞᱮᱱᱟ᱾ 13 ᱡᱚᱱ, ᱢᱟᱱᱮ, ᱦᱳᱭ᱾ ᱢᱟᱱᱮ ᱱᱚᱣᱟ ᱫᱚ ᱪᱮᱫ ᱞᱮᱠᱟ ᱵᱷᱟᱵᱽ ᱛᱮᱯᱮ, ᱢᱟᱱᱮ ᱚᱸᱰᱮ ᱯᱮ ᱪᱟᱞᱟᱣ ᱮᱱᱟ? ᱪᱮᱫ? ᱱᱚᱣᱟ ᱫᱚ ᱟᱞᱮ ᱫᱚ, ᱱᱚᱣᱟ ᱫᱚ ᱟᱞᱮ ᱞᱮ ᱞᱟᱹᱭ ᱞᱮᱜᱼᱟ ᱟᱞᱮ ᱨᱮᱱ ᱯᱨᱮᱥᱤᱰᱮᱱᱴ ᱥᱮᱠᱨᱮᱴᱟᱨᱤ ᱴᱷᱮᱱ, ᱩᱱᱠᱤᱱ ᱜᱮ ᱱᱚᱣᱟ ᱠᱚᱫᱚ ᱠᱤᱱ ᱵᱮᱵᱚᱥᱛᱷᱟ ᱟᱠᱟᱫᱼᱟ᱾ ᱤᱧ ᱫᱚ ᱩᱱᱟᱹᱜ ᱫᱚ ᱵᱟᱹᱧ ᱞᱟᱹᱭ ᱫᱟᱲᱮᱭᱟᱜᱼᱟ᱾ ᱤᱧ ᱫᱚ ᱚᱱᱟ ᱠᱚᱫᱚ ᱵᱮᱯᱟᱨ ᱫᱚ ᱦᱟᱸᱜ ᱠᱷᱟᱱ ᱤᱧ ᱠᱷᱟᱹᱞᱤᱧ ᱞᱟᱹᱭ ᱞᱮᱜᱼᱟ ᱡᱮ ᱚᱸᱰᱮ ᱪᱟᱞᱟᱜ ᱞᱟᱹᱜᱤᱫ ᱪᱮᱫ ᱠᱚ ᱞᱟᱜᱟᱜᱼᱟ᱾ ᱟᱨᱚ ᱢᱟᱹᱭ ᱛᱟᱠᱚ ᱫᱚ ᱟᱨᱚ ᱠᱚ ᱡᱟᱦᱟᱸᱭ ᱡᱷᱟᱲᱠᱷᱚᱸᱰ ᱠᱷᱚᱱᱟᱜ ᱠᱚ ᱥᱮᱱ ᱞᱮᱱᱟ, 100 ᱥᱮᱨᱢᱟ ᱢᱤᱫᱴᱟᱝ ᱡᱟᱦᱮᱨ ᱜᱟᱲ ᱨᱮ ᱡᱟᱦᱟᱸ ᱟᱵᱚᱣᱟᱜ ᱚᱞᱪᱤᱠᱤ 100 ᱥᱮᱨᱢᱟ ᱯᱩᱨᱟᱹᱜ ᱠᱟᱱᱟ, ᱚᱱᱟ ᱤᱫᱤ ᱠᱟᱛᱮᱫ ᱜᱮ ᱡᱟᱦᱟᱸ ᱢᱟᱱᱮ ᱠᱚᱱᱯᱷᱟᱨᱮᱱᱥ ᱦᱩᱭᱩᱜᱼᱟ, ᱚᱱᱟ ᱨᱮ, ᱚᱱᱟ ᱵᱟᱠᱷᱨᱟ ᱛᱮ ᱱᱮᱣᱛᱟ ᱦᱚᱸ ᱢᱤᱫᱴᱟᱝ ᱫᱚ ᱮᱢ ᱦᱩᱭᱱᱟ᱾ ᱟᱪᱪᱷᱟ, ᱦᱮᱸ᱾ ᱱᱚᱜᱼᱚᱭ ᱜᱮᱯᱮ ᱪᱟᱞᱟᱣᱱᱟ, ᱱᱚᱣᱟ ᱫᱚ ᱢᱤᱫᱴᱟᱝ ᱜᱟᱶᱛᱟ ᱠᱷᱚᱱ ᱛᱚ? ᱱᱚᱣᱟ ᱫᱚ ᱜᱟᱶᱛᱟ ᱠᱷᱚᱱᱟᱜ ᱜᱮ᱾ ᱦᱳᱭ, ᱪᱮᱫ ᱜᱟᱶᱛᱟ? ᱚᱱᱚᱞᱤᱭᱟᱹ, ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ᱾ ᱟᱪᱪᱷᱟ᱾ ᱦᱮᱸ᱾ ᱢᱟᱱᱮ ᱥᱩᱫᱷᱩ ᱟᱭᱳ ᱦᱚᱲ ᱜᱮ ᱥᱮ ᱟᱨᱦᱚᱸ ᱥᱩᱫᱷᱩ ᱵᱟᱵᱟ? ᱟᱭᱳ ᱦᱚᱲ ᱜᱮᱞᱮ ᱥᱮᱱ ᱞᱮᱱᱟ᱾ ᱟᱭᱳ ᱠᱟᱱ ᱛᱟᱵᱚᱱᱟᱭ ᱛᱚ, ᱚᱱᱟᱛᱮ ᱟᱭᱳ ᱦᱚᱲ ᱜᱮᱞᱮ ᱥᱮᱱ ᱞᱮᱱᱟ᱾ ᱱᱚᱣᱟ ᱫᱚ ᱟᱞᱮ ᱞᱮ ᱰᱤᱢᱟᱱᱰ ᱞᱮᱫ, ᱤᱧ ᱜᱮ ᱱᱚᱣᱟ ᱫᱚᱧ ᱨᱟᱠᱟᱵ ᱞᱮᱜᱼᱟ ᱡᱮ ᱵᱟᱵᱟ ᱦᱚᱲ ᱠᱚᱫᱚ ᱡᱚᱠᱷᱚᱱ ᱛᱚᱠᱷᱚᱱ ᱡᱟᱦᱟᱱᱟᱜ ᱱᱤᱭᱟᱹ ᱯᱮ ᱥᱮᱱ ᱫᱟᱲᱮᱭᱟᱜᱼᱟ, ᱟᱞᱮ ᱟᱭᱳ ᱦᱚᱲ ᱫᱚ ᱟᱞᱮᱭᱟᱜ ᱠᱤ ᱠᱳᱱᱳ ᱚᱸᱰᱮ ᱪᱟᱞᱟᱣ ᱞᱟᱹᱜᱤᱫ ᱫᱚ ᱫᱟᱣ ᱵᱟᱞᱮ ᱧᱟᱢᱟ? ᱟᱫᱚ ᱩᱱ ᱨᱮ ᱵᱟᱠᱚ ᱞᱟᱹᱭ ᱫᱚ ᱵᱟᱠᱚ ᱢᱮᱛᱟᱜ ᱞᱮᱭᱟ, ᱠᱤᱱᱛᱩ ᱩᱱᱠᱩ ᱠᱚ ᱪᱮᱥᱴᱟ ᱞᱮᱜᱼᱟ, ᱟᱞᱮᱭᱟᱜ ᱚᱱᱟ ᱢᱚᱱᱮ ᱨᱮᱱᱟᱜ ᱟᱥᱟ ᱠᱚ ᱯᱩᱨᱟᱹᱣ ᱠᱮᱫ ᱛᱟᱞᱮᱭᱟ᱾ ᱚᱱᱟ ᱦᱚᱛᱮᱡ ᱛᱮ ᱤᱧ ᱩᱱᱠᱩ ᱟᱹᱰᱤ ᱟᱹᱰᱤᱧ ᱥᱟᱨᱦᱟᱣ ᱠᱚᱣᱟ᱾ ᱟᱨ ᱟᱞᱮ ᱫᱤᱫᱤ ᱦᱚᱸ, ᱩᱱᱤ ᱦᱚᱸᱭ ᱥᱯᱤᱪ ᱠᱚᱭ ᱮᱢ ᱠᱮᱜᱼᱟ, ᱟᱵᱚᱭᱤᱡ ᱨᱟᱥᱴᱨᱚᱯᱚᱛᱤ ᱢᱚᱦᱟᱢᱩᱦᱤᱢ ᱫᱨᱳᱯᱚᱫᱤ ᱢᱩᱨᱢᱩ, ᱩᱱᱤ ᱦᱚᱸᱭ ᱮᱢ ᱠᱮᱜᱼᱟ, ᱥᱯᱤᱪ ᱮ ᱮᱢ ᱠᱮᱜᱼᱟ᱾ ᱟᱞᱮ ᱩᱫᱽᱜᱟᱹᱣ, ᱟᱵᱚ ᱥᱟᱱᱛᱟᱲ ᱥᱚᱢᱟᱡᱽ ᱪᱮᱫ ᱞᱮᱠᱟ ᱛᱮᱵᱚᱱ ᱞᱟᱦᱟᱜᱼᱟ, ᱪᱮᱫ ᱚᱱᱟ ᱠᱚ ᱩᱫᱽᱜᱟᱹᱣ ᱠᱟᱛᱷᱟ ᱠᱚᱭ ᱞᱟᱹᱭᱟᱫ ᱞᱮᱭᱟ᱾ ᱟᱨ ᱚᱱᱟ ᱯᱚᱨᱮ ᱟᱞᱮ ᱚᱸᱰᱮ ᱥᱟᱨᱦᱟᱣ ᱠᱮᱫ ᱞᱮᱭᱟ ᱠᱚ, ᱞᱟᱹᱭ ᱠᱮᱜᱼᱟᱭ ᱡᱮ ᱯᱮᱲᱟ ᱯᱮ ᱦᱮᱡ ᱟᱠᱟᱱᱟ, ᱡᱟᱦᱟᱸ ᱩᱛᱛᱚᱨᱤᱱᱤ ᱠᱚ ᱞᱟᱹᱭᱟ, ᱚᱱᱟᱛᱮ ᱚᱱᱟ ᱡᱟᱦᱟᱸ ᱪᱷᱚᱵᱤ ᱨᱮᱯᱮ ᱧᱮᱞᱮᱜᱼᱟ, ᱦᱚᱴᱚᱜ ᱨᱮ ᱡᱟᱦᱟᱸ ᱞᱮ ᱟᱨᱟᱣ ᱠᱟᱜᱼᱟ, ᱚᱱᱟ ᱫᱚ ᱚᱸᱰᱮ ᱠᱷᱚᱱᱟᱜ ᱜᱮᱠᱚ ᱥᱟᱨᱦᱟᱣ ᱟᱠᱟᱫ ᱞᱮᱭᱟ᱾ ᱟᱨ ᱛᱟᱨᱯᱚᱨᱮ ᱟᱞᱮ ᱥᱟᱞᱟᱜ ᱦᱚᱸ ᱚᱱᱟ ᱯᱚᱨᱮ ᱫᱚ ᱟᱞᱮ ᱥᱟᱞᱟᱜ ᱮ ᱪᱷᱚᱵᱤᱭᱮᱱᱟ, ᱚᱱᱟ ᱪᱷᱚᱵᱤ ᱠᱚᱦᱚᱸ ᱡᱟᱹᱱᱤᱡ ᱯᱮ ᱧᱮᱞᱮᱫ ᱜᱮᱭᱟ᱾ ᱟᱨ ᱧᱮᱞ ᱦᱩᱭ ᱠᱟᱱᱟ ᱱᱟᱯᱟᱭ ᱯᱷᱮᱥᱵᱩᱠ ᱨᱮ᱾ ᱱᱟᱯᱟᱭ ᱜᱮ ᱨᱚᱲᱟᱜ ᱞᱮᱭᱟ᱾ ᱟᱞᱮ ᱫᱚ ᱞᱟᱦᱟ ᱢᱟ ᱟᱹᱰᱤ ᱞᱮ ᱵᱚᱛᱚᱨᱚᱜ ᱠᱟᱱ ᱛᱟᱦᱮᱸᱫ, ᱢᱮᱱᱠᱷᱟᱱ ᱡᱚᱠᱷᱚᱱ ᱟᱞᱮ ᱥᱟᱞᱟᱜ ᱮ ᱨᱚᱲ ᱠᱮᱜᱼᱟ, ᱩᱱᱫᱚ ᱩᱱᱟᱹᱜ ᱫᱚ ᱟᱫᱚ ᱵᱚᱛᱚᱨ ᱫᱚ ᱵᱟᱞᱮ ᱵᱩᱡᱷᱟᱹᱣ ᱞᱮᱜᱼᱟ᱾ ᱚᱱᱮ ᱡᱮ ᱟᱵᱚᱣᱟᱜ ᱢᱤᱫᱴᱟᱝ ᱢᱟᱭᱟᱢ ᱨᱮᱱᱟᱜ ᱥᱟᱹᱜᱟᱹᱭ, ᱚᱱᱮ ᱚᱱᱟ ᱢᱟᱱᱮ ᱵᱩᱡᱷᱟᱹᱣ ᱠᱮᱜᱼᱟ ᱞᱮ ᱡᱮ ᱵᱟᱝᱟ, ᱟᱵᱚᱨᱮᱱ ᱦᱚᱲ ᱵᱚᱭᱦᱟ ᱫᱚ ᱡᱟᱦᱟᱸ ᱛᱤᱱᱟᱹᱜ ᱪᱮᱛᱟᱱ ᱠᱚ ᱪᱟᱞᱟᱜ ᱨᱮᱦᱚᱸ, ᱱᱤᱡᱮᱨ ᱵᱚᱭᱦᱟ ᱞᱟᱹᱜᱤᱫ ᱫᱚ ᱫᱟᱭᱟ ᱢᱟᱭᱟ ᱫᱚ ᱛᱟᱦᱮᱱ ᱜᱮ ᱛᱟᱠᱚᱣᱟ᱾ ᱱᱤᱭᱟᱹ ᱴᱩᱠᱩ ᱞᱮ ᱵᱩᱡᱷᱟᱹᱣ ᱠᱮᱜᱼᱟ᱾ ᱚᱸᱰᱮ ᱫᱤᱫᱤ ᱴᱷᱮᱱ ᱡᱟᱦᱟᱸ ᱯᱮ ᱪᱟᱞᱟᱣᱱᱟ, ᱨᱟᱥᱴᱨᱚᱯᱚᱛᱤ ᱫᱤᱫᱤ ᱴᱷᱮᱱ, ᱚᱸᱰᱮ ᱫᱚ ᱢᱟᱱᱮ ᱟᱵᱚᱣᱟᱜ ᱮᱱᱛᱮ ᱟᱭᱳ ᱟᱲᱟᱝ, ᱡᱟᱱᱟᱢ ᱟᱲᱟᱝ ᱛᱮᱜᱮ ᱯᱮ ᱨᱚᱲ ᱠᱮᱫᱟ ᱥᱮ ᱪᱮᱫ ᱞᱮᱠᱟ? ᱦᱮᱸ, ᱚᱸᱰᱮ ᱫᱚ ᱫᱟᱹᱭ ᱦᱚᱸ, ᱟᱵᱚᱭᱤᱡ ᱨᱟᱥᱴᱨᱚᱯᱚᱛᱤ ᱫᱟᱹᱭ ᱦᱚᱸ, ᱩᱱᱤ ᱦᱚᱸ ᱵᱚᱞᱚ ᱠᱟᱛᱮᱫ ᱟᱵᱚᱣᱟᱜ ᱡᱟᱱᱟᱢ ᱟᱲᱟᱝ ᱛᱮᱜᱮ ᱨᱚᱲ ᱠᱮᱜᱼᱟᱭ᱾ ᱡᱟᱦᱟᱸ ᱛᱤᱱᱟᱹᱜ ᱫᱤᱱ ᱜᱷᱟᱹᱲᱤᱡ ᱟᱞᱮ ᱴᱷᱮᱱᱮ ᱛᱟᱦᱮᱸ ᱠᱟᱱᱟ ᱥᱮ ᱟᱞᱮ ᱞᱮ ᱛᱟᱦᱮᱸ ᱠᱟᱱᱟ, ᱟᱞᱮ ᱫᱚ ᱡᱟᱱᱟᱢ ᱟᱲᱟᱝ ᱛᱮᱜᱮ ᱨᱚᱲᱟᱫ ᱞᱮᱭᱟᱭ᱾ ᱟᱨ ᱚᱸᱰᱮ ᱟᱞᱮ ᱞᱟᱹᱜᱤᱫ ᱟᱨᱚ ᱵᱮᱵᱚᱥᱛᱷᱟ ᱦᱚᱸ ᱛᱟᱦᱮᱸ ᱠᱟᱱᱟ, ᱡᱚᱢ ᱧᱩ ᱨᱮᱱᱟᱜ ᱵᱮᱵᱚᱥᱛᱷᱟ, ᱡᱚᱢ ᱧᱩ ᱢᱟᱱᱮ ᱱᱚᱣᱟ ᱴᱤᱯᱷᱤᱱ ᱡᱚᱢ ᱨᱮᱱᱟᱜ ᱛᱟᱦᱮᱸ ᱠᱟᱱᱟ᱾ ᱚᱸᱰᱮ ᱟᱹᱰᱤ ᱨᱚᱠᱚᱢᱟᱜ ᱡᱚᱢᱟᱜ ᱛᱟᱦᱮᱸ ᱠᱟᱱᱟ᱾ ᱟᱨ ᱚᱸᱰᱮ ᱩᱱᱠᱩᱭ ᱢᱮᱛᱟ ᱠᱚ ᱠᱟᱱᱟ, "ᱱᱤᱛᱚᱜ ᱫᱚ ᱱᱩᱠᱩ ᱫᱚ ᱱᱟᱥᱛᱟ ᱦᱚᱪᱚ ᱠᱚᱯᱮ, ᱢᱟᱱᱮ ᱴᱤᱯᱷᱤᱱ ᱦᱚᱪᱚ ᱠᱚᱯᱮ᱾" ᱟᱨ ᱚᱱᱛᱮ ᱠᱚ ᱤᱫᱤ ᱠᱮᱫ ᱞᱮᱭᱟ᱾ ᱟᱨ ᱚᱸᱰᱮ ᱡᱟᱦᱟᱸ ᱟᱨᱚ ᱠᱚ ᱛᱟᱦᱮᱸ ᱠᱟᱱᱟ, ᱡᱟᱦᱟᱸᱭ ᱜᱟᱭᱤᱰ ᱠᱚᱠᱚ ᱛᱟᱦᱮᱸ ᱠᱟᱱᱟ, ᱩᱱᱠᱩ ᱠᱚᱭ ᱞᱟᱹᱭᱟᱫ ᱠᱚᱣᱟ ᱡᱮ, "ᱱᱚᱣᱟ ᱠᱚᱨᱮ ᱩᱫᱩᱜ ᱟᱠᱚ ᱯᱮ, ᱜᱟᱨᱰᱮᱱ ᱠᱚ, ᱚᱲᱟᱜ ᱠᱚ", ᱚᱱᱟ ᱫᱚ ᱟᱭᱟᱜ ᱢᱚᱪᱟ ᱛᱮᱜᱮ ᱞᱟᱹᱭ ᱦᱚᱴᱚ ᱠᱟᱫᱟᱭ᱾ ᱟᱨᱮ ᱵᱚᱞᱚᱭᱮᱱᱟ᱾ ᱟᱹᱰᱤ ᱱᱟᱯᱟᱭ ᱟᱞᱮ ᱫᱚᱞᱮ ᱵᱩᱡᱷᱟᱹᱣ ᱠᱮᱜᱼᱟ᱾ ᱟᱨ ᱱᱩᱭ ᱫᱟᱹᱭ ᱦᱚᱛᱮᱡ ᱛᱮ ᱟᱞᱮ ᱜᱚᱴᱟ ᱠᱚ ᱟᱹᱪᱩᱨ ᱠᱮᱫ ᱞᱮᱭᱟ ᱟᱨ ᱞᱮ ᱧᱮᱞ ᱠᱮᱫᱟ᱾ ᱟᱭᱢᱟ ᱥᱟᱨᱦᱟᱣ᱾ ᱟᱨ ᱱᱚᱝᱠᱟ ᱜᱮ ᱡᱩᱫᱤ ᱟᱭᱳ ᱦᱚᱲ ᱵᱚᱱ ᱞᱟᱦᱟᱜᱼᱟ, ᱟᱨᱦᱚᱸ ᱡᱮᱢᱚᱱ ᱢᱮᱱᱟᱭ ᱛᱟᱵᱚᱱᱟ ᱫᱨᱳᱯᱚᱫᱤ ᱫᱤᱫᱤ, ᱚᱱᱠᱟ ᱜᱮ ᱟᱨᱦᱚᱸ ᱡᱩᱫᱤ ᱵᱚᱱ ᱪᱮᱥᱴᱟᱭᱟ, ᱟᱵᱚ ᱦᱚᱸᱵᱚᱱ ᱞᱟᱦᱟ ᱫᱟᱲᱮᱭᱟᱜᱼᱟ᱾ ᱢᱮᱱᱠᱷᱟᱱ ᱚᱱᱠᱟ ᱠᱟᱹᱢᱤ ᱤᱫᱤ ᱦᱩᱭᱩᱜ ᱛᱟᱵᱚᱱᱟ᱾ ᱦᱳᱭ, ᱟᱫᱚ ᱱᱚᱣᱟ ᱩᱱᱟᱹᱜ ᱡᱷᱟᱹᱞ ᱞᱟᱦᱟ ᱫᱚ ᱟᱵᱚᱣᱟᱜ ᱫᱚ ᱥᱤᱠᱷᱱᱟᱹᱛ ᱨᱮᱱᱟᱜ ᱫᱚᱨᱠᱟᱨ ᱠᱟᱱ ᱛᱟᱵᱚᱱᱟ᱾ ᱡᱚᱛᱚ ᱦᱚᱲ ᱵᱚᱱ, ᱦᱮᱸ, ᱠᱟᱹᱢᱤ ᱨᱮᱱᱟᱜ ᱫᱚᱨᱠᱟᱨ ᱠᱟᱱ ᱛᱟᱵᱚᱱᱟ᱾ ᱟᱵᱚᱣᱟᱜ ᱥᱟᱶᱛᱟ ᱥᱚᱢᱟᱡᱽ ᱨᱮ ᱪᱮᱫ ᱞᱮᱠᱟᱛᱮ ᱟᱵᱚ ᱵᱚᱱ ᱞᱟᱦᱟᱜᱼᱟ, ᱟᱵᱚ ᱠᱩᱲᱤ ᱦᱚᱯᱚᱱ ᱡᱟᱦᱟᱸ ᱛᱤᱱᱟᱹᱜ ᱵᱚᱱ ᱠᱟᱹᱴᱤᱡ ᱵᱚᱱ ᱪᱮᱫ ᱟᱠᱟᱫ ᱛᱮ ᱱᱚᱜᱼᱚᱭ ᱱᱩᱱᱟᱹᱜ ᱵᱚᱱ ᱠᱟᱹᱢᱤᱭᱮᱜᱼᱟ᱾ ᱱᱚᱜᱼᱚᱭ ᱟᱯᱮ ᱦᱚᱸ ᱱᱚᱜᱼᱚ ᱱᱚᱣᱟ ᱡᱤᱱᱤᱥ ᱠᱚ ᱱᱚᱜᱼᱚᱭ ᱯᱮ ᱡᱚᱛᱚ ᱯᱮ ᱥᱟᱵ ᱨᱟᱠᱟᱵ ᱮᱜᱼᱟ, ᱛᱚᱞ ᱨᱟᱠᱟᱵ ᱮᱜᱼᱟ ᱯᱮ, ᱫᱤᱥᱚᱢ ᱦᱚᱲ ᱥᱟᱢᱟᱝ ᱨᱮᱯᱮ ᱯᱟᱥᱱᱟᱣᱮᱜᱼᱟ᱾ ᱠᱩᱲᱤ ᱦᱚᱯᱚᱱ ᱦᱚᱸ ᱛᱟᱭᱚᱢ ᱨᱮᱫᱚ ᱵᱟᱵᱚᱱ ᱛᱟᱦᱮᱱᱟ, ᱞᱟᱦᱟᱜ ᱟᱵᱚᱱ᱾ ᱟᱨ ᱟᱵᱚ ᱦᱚᱸ ᱱᱚᱣᱟ ᱠᱚ ᱠᱟᱹᱴᱤᱡ ᱵᱚᱱ ᱪᱮᱥᱴᱟᱭᱟ, ᱚᱞ ᱯᱟᱲᱦᱟᱣ ᱠᱚᱵᱚᱱ ᱪᱮᱥᱴᱟᱭᱟ, ᱡᱷᱚᱛᱚ ᱥᱚᱝᱜᱚᱴᱷᱚᱱ ᱥᱟᱞᱟᱜ ᱡᱟᱦᱟᱸ ᱟᱵᱚ ᱥᱟᱶᱛᱟ ᱥᱚᱢᱟᱡᱽ ᱨᱮ ᱢᱮᱱᱟᱜᱼᱟ, ᱡᱷᱚᱛᱚ ᱜᱮ ᱥᱮᱬᱟ ᱞᱮᱠᱷᱟᱱ ᱠᱷᱟᱱ ᱫᱚ ᱟᱹᱰᱤ ᱱᱟᱯᱟᱭᱚᱜᱼᱟ᱾ ᱟᱨ ᱱᱚᱣᱟ ᱠᱚ ᱟᱛᱮᱫ ᱦᱚᱸ ᱡᱮ ᱪᱮᱛᱟᱱ ᱪᱟᱞᱟᱣ ᱜᱟᱱᱚᱜᱼᱟ, ᱱᱚᱣᱟ ᱫᱚᱵᱚᱱ ᱧᱮᱞᱮᱜᱼᱟ᱾ ᱟᱨ ᱡᱚᱛᱚ ᱠᱷᱚᱱᱟᱜ ᱤᱧᱟᱹᱜ ᱫᱚ ᱱᱮᱦᱚᱨ ᱠᱟᱱ ᱛᱤᱧᱟᱹ, ᱡᱟᱦᱟᱸᱭ ᱜᱮ ᱚᱲᱟᱜ ᱨᱮ ᱠᱩᱲᱤ ᱦᱚᱯᱚᱱ ᱦᱮᱱᱟᱜ ᱵᱚᱱᱟ ᱥᱮ ᱚᱞᱚᱜ ᱠᱟᱱᱟ ᱵᱚᱱ, ᱡᱷᱚᱛᱚ ᱦᱚᱲ ᱜᱮ ᱡᱩᱫᱤ ᱵᱚᱱ ᱚᱞᱟ, ᱛᱟᱦᱚᱞᱮ ᱟᱹᱰᱤ ᱵᱚᱱ ᱞᱟᱦᱟ ᱫᱟᱲᱮᱭᱟᱜᱼᱟ᱾ ᱚᱞ ᱛᱚᱞ ᱵᱟᱝᱠᱷᱟᱱ ᱫᱚ ᱪᱮᱫ ᱛᱟᱦᱮᱱ ᱛᱟᱵᱚᱱᱟ? ᱦᱮᱸ, ᱢᱟᱲᱟᱝ ᱮᱰᱩᱠᱮᱥᱚᱱ᱾ ᱦᱮᱸ, ᱟᱵᱚᱣᱟᱜ ᱡᱟᱱᱟᱢ ᱟᱲᱟᱝ ᱛᱮᱜᱮ ᱵᱚᱱ ᱚᱞ ᱞᱮᱠᱷᱟᱱ ᱫᱚ ᱟᱨᱦᱚᱸ ᱟᱹᱰᱤ ᱱᱟᱯᱟᱭᱚᱜᱼᱟ, ᱟᱵᱚᱣᱟᱜ ᱠᱟᱛᱷᱟ ᱠᱚᱵᱚᱱ ᱚᱞ ᱠᱟᱛᱮᱫ ᱟᱨ ᱫᱤᱥᱚᱢ ᱨᱮᱵᱚᱱ ᱯᱨᱚᱪᱟᱨ ᱞᱮᱠᱷᱟᱱ ᱥᱮ ᱡᱷᱚᱛᱚᱣᱟᱜ ᱡᱟᱦᱟᱸ ᱨᱮ ᱡᱟᱦᱟᱱᱟᱜ ᱦᱮᱞᱢᱮᱞ ᱠᱚ ᱦᱩᱭᱩᱜ ᱛᱟᱵᱚᱱᱟ, ᱥᱮᱱ ᱞᱮᱱᱠᱷᱟᱱ ᱵᱚᱱ, ᱛᱚᱵᱮ ᱛᱚᱵᱚᱱ ᱧᱮᱞᱟ᱾ ᱧᱮᱞᱟᱵᱚᱱ ᱥᱮ ᱵᱟᱲᱟᱭ ᱫᱟᱲᱮᱭᱟᱜᱼᱟ ᱵᱚᱱ ᱥᱮ ᱵᱚᱱ ᱞᱟᱦᱟ ᱫᱟᱲᱮᱭᱟᱜᱼᱟ, ᱦᱮᱸ ᱥᱮ? ᱛᱚ ᱟᱭᱢᱟ ᱥᱟᱨᱦᱟᱣ, ᱟᱨ ᱱᱚᱰᱮ ᱥᱟᱸᱛᱨᱟᱜᱟᱹᱪᱷᱤ ᱨᱮ ᱦᱮᱡ ᱠᱟᱛᱮ᱾ ᱛᱟᱵᱚᱱ ᱢᱮ ᱫᱟᱹᱭ, ᱦᱳᱭ᱾ ᱟᱨ ᱟᱞᱮ ᱦᱚᱸᱞᱮ ᱟᱯᱮᱭᱟᱜ ᱛᱟᱭᱚᱢ ᱛᱟᱭᱚᱢ ᱛᱮ ᱢᱮᱱᱟᱜ ᱞᱮᱜᱮᱭᱟ᱾ ᱟᱨ ᱞᱟᱦᱟ ᱤᱫᱤᱭᱟᱵᱚᱱ, ᱟᱵᱚ ᱟᱭᱳ ᱦᱚᱲ ᱪᱮᱫᱟᱜ ᱛᱟᱭᱚᱢ ᱨᱮᱵᱚᱱ ᱛᱟᱦᱮᱱᱟ, ᱟᱵᱚ ᱞᱟᱦᱟ ᱨᱮᱱᱟᱜ ᱵᱚᱱ ᱪᱮᱥᱴᱟᱭᱟ᱾ ᱢᱟ ᱛᱟᱦᱚᱞᱮ ᱛᱮᱦᱮᱧ ᱫᱚ ᱡᱚᱦᱟᱨ ᱜᱮ᱾ ᱦᱮᱸ, ᱡᱚᱦᱟᱨ ᱜᱮ᱾ ᱡᱚᱦᱟᱨ ᱜᱮ᱾